ᱪᱟᱯᱟᱱ ᱪᱟᱯᱟᱱ ᱪᱟᱴ ᱠᱟᱛᱮᱢ ᱵᱚᱞᱚᱭᱮᱱᱟ ᱥᱚᱨᱮᱱ ᱠᱩᱲᱤ᱾ ᱟᱞᱮ ᱠᱩᱰᱟᱹᱢ ᱡᱟᱯᱟᱜ ᱡᱟᱯᱟᱜ ᱪᱟᱴ ᱠᱟᱛᱮᱢ ᱵᱚᱞᱚᱭᱮᱱᱟ ᱥᱚᱨᱮᱱ ᱠᱩᱲᱤ᱾ ᱥᱚᱨᱮᱱ ᱠᱩᱲᱤ ᱜᱤᱨᱱᱤ ᱢᱤᱨᱟ ᱢᱮᱱᱟᱭ ᱛᱤᱧ, ᱜᱤᱨᱟᱹ ᱵᱟᱹᱥᱤ ᱵᱤᱸᱫᱤ ᱨᱟᱹᱱᱤᱢ ᱪᱩᱰᱟᱹᱨᱤ ᱛᱤᱧᱟ᱾ ᱮᱱᱟ ᱥᱚᱨᱮᱱ ᱠᱩᱲᱤ, ᱥᱚᱨᱮᱱ ᱠᱩᱲᱤ ᱜᱤᱨᱱᱤ ᱢᱤᱨᱟ ᱢᱮᱱᱟᱭ ᱛᱤᱧ, ᱜᱤᱨᱟᱹ ᱵᱟᱹᱥᱤ ᱵᱤᱸᱫᱤ ᱨᱟᱹᱱᱤᱢ ᱪᱩᱰᱟᱹᱨᱤ ᱛᱤᱧᱟ᱾ ᱨᱟᱹᱥᱠᱟᱹ, ᱨᱟᱹᱥᱠᱟᱹ, ᱨᱟᱹᱥᱠᱟᱹ ᱜᱮ ᱥᱟᱥᱟᱝ ᱯᱤᱭᱳ ᱩᱰᱟᱹᱣᱮᱱ ᱞᱮᱠᱟᱭ ᱩᱰᱟᱹᱣᱮᱱᱟ᱾ ᱨᱟᱹᱥᱠᱟᱹ ᱜᱮ ᱥᱟᱥᱟᱝ ᱯᱤᱭᱳ ᱩᱰᱟᱹᱣᱮᱱ ᱞᱮᱠᱟᱭ ᱩᱰᱟᱹᱣᱮᱱᱟ᱾ ᱜᱚᱴᱟ ᱫᱤᱥᱚᱢ ᱫᱩᱱᱤᱭᱟᱹ ᱨᱮ ᱦᱩᱞᱪᱩᱞ ᱦᱩᱞᱟᱹ ᱪᱚᱢᱠᱟᱣ ᱟᱨ ᱜᱩᱰ ᱜᱩᱰᱟᱹᱣᱮᱱᱟ᱾ ᱟᱨ ᱥᱮᱨᱢᱟ ᱨᱮ ᱵᱤᱡᱽᱞᱤ ᱢᱟᱞᱠᱟ ᱞᱮᱠᱟ ᱦᱟᱱᱮ ᱱᱟ ᱵᱟᱪᱷᱟ ᱢᱟᱞᱠᱟᱣᱮᱱᱟ᱾ ᱥᱮᱨᱢᱟ ᱨᱮ ᱵᱤᱡᱽᱞᱤ ᱢᱟᱞᱠᱟ ᱞᱮᱠᱟ ᱦᱟᱱᱮ ᱱᱟ ᱵᱟᱪᱷᱟ ᱢᱟᱞᱠᱟᱣᱮᱱᱟ᱾ ᱟᱨ ᱯᱟᱹᱱᱤ ᱰᱩᱵᱤ ᱡᱟᱛᱨᱟ ᱨᱮ ᱪᱟᱢᱟᱠ ᱜᱚᱴᱟ ᱫᱤᱥᱚᱢ ᱪᱟᱢᱠᱟᱣᱮᱱᱟ᱾ ᱫᱤᱥᱚᱢ ᱨᱮᱢᱟ ᱜᱳᱞᱢᱟᱞᱮᱱ, ᱟᱹᱛᱩ ᱨᱮᱢᱟ ᱰᱟᱢᱰᱟᱹᱦᱤᱭᱮᱱ᱾ ᱫᱤᱥᱚᱢ ᱨᱮᱢᱟ ᱜᱳᱞᱢᱟᱞᱮᱱ, ᱟᱹᱛᱩ ᱨᱮᱢᱟ ᱰᱟᱢᱰᱟᱹᱦᱤᱭᱮᱱ᱾ ᱟᱞᱮ ᱯᱟᱹᱱᱤ ᱰᱩᱵᱤ ᱜᱟᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ ᱡᱟᱛᱨᱟ ᱦᱩᱭᱩᱜ ᱠᱟᱱ, ᱱᱚᱣᱟ ᱠᱟᱛᱷᱟ ᱫᱚ ᱥᱟᱹᱦᱤᱭᱮᱱ᱾ ᱟᱨ ᱚᱱᱟ ᱛᱮᱜᱮ ᱫᱚᱧ ᱢᱮᱛᱟᱯᱮ ᱠᱟᱱᱟ, ᱟᱹᱛᱩ ᱨᱮ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱟᱞᱚᱯᱮ ᱫᱩᱲᱩᱵ ᱡᱤᱨᱟᱹ᱾ ᱟᱹᱛᱩ ᱨᱮ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱟᱞᱚᱯᱮ ᱫᱩᱲᱩᱵ ᱡᱤᱨᱟᱹ᱾ ᱦᱤᱨᱟᱹ ᱰᱚᱨᱚ ᱜᱟᱹᱰᱤ ᱛᱮᱱᱟᱜ ᱵᱟᱪᱷᱟ ᱥᱮᱴᱮᱨᱮᱱᱟ ᱯᱟᱹᱱᱤ ᱰᱩᱵᱤ ᱡᱟᱛᱨᱟ ᱨᱮᱭᱟᱜ ᱱᱮᱣᱛᱟ ᱜᱤᱨᱟᱹ᱾ ᱥᱚᱦᱚᱨ ᱥᱮᱴᱮᱨᱮᱱᱟ ᱟᱹᱛᱩ ᱟᱹᱛᱩ ᱴᱚᱞᱟ ᱴᱚᱞᱟ ᱚᱲᱟᱜ ᱫᱩᱣᱟᱹᱨ ᱫᱷᱟᱹᱵᱤᱡ᱾ ᱥᱚᱦᱚᱨ ᱥᱮᱴᱮᱨᱮᱱᱟ ᱟᱹᱛᱩ ᱟᱹᱛᱩ ᱴᱚᱞᱟ ᱴᱚᱞᱟ ᱚᱲᱟᱜ ᱫᱩᱣᱟᱹᱨ ᱫᱷᱟᱹᱵᱤᱡ᱾ ᱟᱱᱮᱡ ᱫᱷᱟᱱᱮᱡ ᱨᱟᱹᱥᱠᱟᱹ ᱜᱮ ᱨᱚᱢᱡᱷᱚᱢ ᱦᱚᱲᱟᱜ ᱢᱮᱫ ᱞᱩᱛᱩᱨ ᱫᱷᱟᱹᱵᱤᱡ᱾ ᱟᱨ ᱥᱮᱸᱜᱮᱞ ᱜᱤᱫᱤ ᱚᱯᱮᱨᱟ ᱥᱟᱹᱛ ᱥᱟᱯᱲᱟᱣᱮᱱᱟ ᱫᱤᱥᱚᱢ ᱫᱩᱱᱤᱭᱟᱹ ᱟᱸᱫᱳᱲ ᱞᱟᱹᱜᱤᱫ᱾ ᱥᱮᱸᱜᱮᱞ ᱜᱤᱫᱤ ᱚᱯᱮᱨᱟ ᱥᱟᱹᱛ ᱥᱟᱯᱲᱟᱣᱮᱱᱟ ᱫᱤᱥᱚᱢ ᱫᱩᱱᱤᱭᱟᱹ ᱟᱸᱫᱳᱲ ᱞᱟᱹᱜᱤᱫ᱾ ᱡᱟᱛᱨᱟ ᱨᱮᱭᱟᱜ ᱛᱤᱨᱭᱳ ᱨᱟᱦᱟ ᱛᱮ ᱨᱩ ᱟᱲᱟᱝ ᱛᱮ ᱟᱹᱛᱩ ᱨᱤᱱ ᱢᱚᱱᱮ ᱡᱤᱭᱟᱹᱲ ᱞᱟᱹᱜᱤᱫ᱾ ᱛᱚᱵᱮ ᱠᱷᱟᱱ ᱫᱮᱞᱟ ᱵᱚᱱ ᱢᱤᱫ ᱢᱤᱫ ᱛᱮ ᱫᱮᱞᱟ ᱵᱚᱱ ᱥᱟᱱᱟᱢ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱢᱟ ᱥᱟᱹᱛᱚᱜ ᱛᱟᱵᱚᱱ ᱯᱮ, ᱥᱟᱯᱲᱟᱜ ᱛᱟᱵᱚᱱ ᱯᱮ᱾ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱯᱷᱟᱹᱜᱩᱱ ᱯᱩᱨᱱᱤᱢᱟ ᱢᱮᱞᱟ ᱞᱟᱥᱟᱲᱦᱮᱫ ᱛᱮ ᱫᱩᱨᱩᱢ ᱫᱩᱨᱩᱢ ᱥᱚᱦᱚᱨ ᱥᱮᱴᱮᱨᱚᱜ ᱛᱟᱵᱚᱱ ᱯᱮ᱾ ᱟᱞᱮ ᱯᱟᱹᱱᱤ ᱰᱩᱵᱤ ᱜᱟᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱟᱞᱮ ᱯᱟᱹᱱᱤ ᱰᱩᱵᱤ ᱜᱟᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱥᱚᱦᱚᱨ ᱥᱮᱴᱮᱨᱚᱜ ᱠᱟᱱᱟᱭ ᱜᱟᱰᱟ ᱨᱮᱭᱟᱜ ᱟᱹᱛᱩ ᱫᱟᱜ ᱞᱮᱠᱟ ᱠᱷᱮᱧᱪᱮᱨ ᱟᱛᱮ᱾ ᱥᱚᱦᱚᱨ ᱥᱮᱴᱮᱨᱚᱜ ᱠᱟᱱᱟ ᱫᱚᱨᱭᱟ ᱨᱮᱭᱟᱜ ᱰᱷᱮᱣ ᱫᱟᱜ ᱞᱮᱠᱟ ᱜᱩᱲᱫᱟᱹᱣ ᱟᱛᱮ᱾ ᱦᱤᱨᱟᱹᱱ ᱞᱮᱠᱟᱱᱟᱜ ᱵᱟᱪᱷᱟ ᱯᱷᱟᱹᱱᱴᱤᱞ ᱟᱛᱮ᱾ ᱛᱟᱹᱨᱩᱵ ᱞᱮᱠᱟᱱᱟᱜ ᱵᱟᱪᱷᱟ ᱫᱚᱱ ᱟᱛᱮ᱾ ᱯᱟᱹᱠᱩᱲ ᱡᱮᱞᱟ ᱨᱮᱱ ᱥᱩᱯᱟᱨ ᱠᱷᱚᱱ ᱥᱩᱯᱟᱨ ᱦᱤᱴ ᱥᱟᱱᱛᱟᱲᱤ ᱡᱟᱛᱨᱟ ᱵᱟᱭᱟᱨ ᱥᱮᱸᱜᱮᱞ ᱜᱤᱫᱤ ᱚᱯᱮᱨᱟ᱾ ᱥᱮᱸᱜᱮᱞ ᱜᱤᱫᱤ ᱚᱯᱮᱨᱟ᱾ ᱟᱨ ᱥᱮᱸᱜᱮᱞ ᱜᱤᱫᱤ ᱚᱯᱮᱨᱟ ᱦᱚᱛᱮᱡ ᱛᱮ ᱮᱠᱮᱱ ᱯᱷᱤᱞᱢ ᱥᱴᱟᱨ ᱠᱚ ᱟᱛᱮ, ᱯᱷᱤᱞᱢ ᱦᱤᱨᱳ ᱦᱤᱨᱳᱭᱤᱱ ᱠᱚ ᱟᱛᱮ ᱦᱩᱭᱩᱜ ᱞᱟᱹᱜᱤᱫᱚᱜᱼᱟ ᱦᱟᱞᱟᱭ ᱦᱟᱞᱟᱭ ᱫᱷᱟᱢᱟᱠᱟ, ᱫᱟᱞᱟᱭ ᱫᱟᱞᱟᱭ ᱫᱷᱟᱢᱟᱠᱟ᱾ ᱜᱟᱨᱞᱟ ᱜᱩᱨᱞᱟᱹ ᱫᱷᱟᱢᱟᱠᱟ, ᱜᱟᱨᱢᱟ ᱜᱟᱨᱢᱤ ᱫᱷᱟᱢᱟᱠᱟ᱾ ᱟᱞᱮ ᱯᱟᱹᱱᱤ ᱰᱩᱵᱤ ᱜᱟᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ ᱚᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ, ᱯᱷᱤᱞᱢ ᱥᱴᱟᱨ ᱮᱞᱵᱟᱢ ᱥᱴᱟᱨ ᱨᱟᱡᱩ ᱨᱟᱡᱽ ᱵᱤᱨᱩᱞᱤ, ᱥᱟᱶᱛᱮ film heroine album heroine miss Soni Murmu night ᱫᱷᱟᱢᱟᱠᱟ᱾ ᱟᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ, ᱯᱷᱤᱞᱢ ᱥᱴᱟᱨ ᱮᱞᱵᱚᱢ ᱥᱴᱟᱨ ᱨᱟᱡᱩ ᱨᱟᱡᱽ ᱵᱤᱨᱩᱞᱤ, ᱥᱟᱶᱛᱮ film heroine album heroine Miss Soni Murmu night ᱫᱷᱟᱢᱟᱠᱟ᱾ ᱟᱨ ᱟᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ, ᱯᱷᱤᱞᱢ ᱦᱤᱨᱳ ᱮᱞᱵᱚᱢ ᱦᱤᱨᱳ ᱨᱟᱡᱩ ᱨᱟᱡᱽ ᱵᱤᱨᱩᱞᱤ, ᱥᱟᱶᱛᱮ film heroine album heroine Miss Soni Murmu night ᱫᱷᱟᱢᱟᱠᱟ᱾ ᱦᱟᱸ, ᱟᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ, ᱯᱷᱤᱞᱢ ᱦᱤᱨᱳ ᱮᱞᱵᱚᱢ ᱦᱤᱨᱳ ᱨᱟᱡᱩ ᱨᱟᱡᱽ ᱵᱤᱨᱩᱞᱤ, ᱥᱟᱶᱛᱮ film heroine album heroine Miss Soni Murmu night ᱫᱷᱟᱢᱟᱠᱟ, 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 ᱫᱷᱟᱢᱟᱠᱟ᱾ ᱤᱧ ᱨᱮᱱ ᱨᱟᱡᱟ, ᱤᱧ ᱨᱮᱱ ᱫᱩᱞᱟᱹᱲ, ᱚᱱᱛᱚᱨ ᱛᱟᱢ ᱨᱮᱧ ᱜᱤᱨᱟᱹᱵᱟᱹᱥᱤ᱾ ᱤᱧ ᱨᱮᱱ ᱨᱟᱡᱟ, ᱤᱧ ᱨᱮᱱ ᱫᱩᱞᱟᱹᱲ, ᱚᱱᱛᱚᱨ ᱛᱟᱢ ᱨᱮᱧ ᱜᱤᱨᱟᱹᱵᱟᱹᱥᱤ᱾ ᱥᱮᱨᱢᱟ ᱨᱤᱢᱤᱞ ᱡᱩᱞᱩᱜ ᱪᱟᱸᱫᱚ ᱦᱟᱸᱥ ᱠᱚ ᱧᱮᱞᱚᱜᱼᱟ᱾ ᱢᱚᱱᱮ ᱡᱤᱣᱤ ᱟᱢ ᱨᱮ ᱡᱚᱛᱚ ᱤᱧᱟᱹᱜ ᱦᱚᱨᱚᱜᱼᱟ᱾ ᱦᱚᱦᱚ ᱟᱹᱧ ᱢᱮ ᱢᱚᱱᱮ ᱛᱟᱢ ᱨᱮ, ᱩᱠᱩ ᱠᱟᱹᱧ ᱢᱮ ᱠᱚᱞᱮ ᱛᱟᱢ ᱨᱮ᱾ ᱤᱧᱟᱹᱜ ᱢᱚᱱᱮ, ᱤᱧᱟᱹᱜ ᱡᱤᱣᱤ ᱡᱚᱛᱚ ᱟᱢ ᱨᱮ, ᱡᱚᱛᱚ ᱟᱢ ᱨᱮ, ᱡᱚᱛᱚ ᱟᱢ ᱨᱮ᱾ ᱤᱧ ᱨᱮᱱ ᱨᱟᱡᱟ, ᱤᱧ ᱨᱮᱱ ᱫᱩᱞᱟᱹᱲ, ᱚᱱᱛᱚᱨ ᱛᱟᱢ ᱨᱮᱧ ᱜᱤᱨᱟᱹᱵᱟᱹᱥᱤ᱾ ᱫᱷᱟᱹᱴ ᱯᱟᱜᱽᱞᱤ, ᱚᱱᱟ ᱠᱚᱫᱚ ᱵᱟᱹᱜᱤᱭᱟᱜ ᱢᱮ᱾ ᱟᱨᱮ, ᱱᱚᱣᱟ ᱮᱞᱵᱚᱢ, ᱱᱚᱣᱟ ᱥᱮᱨᱮᱧ ᱨᱮᱱ ᱦᱤᱨᱳ ᱨᱟᱡᱽ ᱫᱟᱫᱟ ᱢᱮᱱᱛᱮ ᱯᱤᱭᱩᱥ ᱟᱨᱭᱟᱭ ᱥᱚᱦᱚᱨ ᱥᱮᱴᱮᱨᱚᱜ ᱠᱟᱱ ᱯᱟᱱᱤᱰᱩᱵᱤ ᱜᱟᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱚᱸᱰᱮ ᱪᱟᱞᱟᱣ ᱠᱟᱛᱮ ᱜᱚᱴᱟ ᱢᱤᱫ ᱧᱤᱫᱟᱹ ᱡᱟᱛᱨᱟ ᱧᱮᱞ ᱞᱟᱹᱜᱤᱫ ᱞᱟᱝ ᱜᱤᱨᱟᱹ ᱵᱟᱥᱟᱜᱼᱟ᱾ ᱦᱟᱸ, ᱪᱮᱫᱟᱜ ᱥᱮ ᱚᱸᱰᱮ ᱜᱮ ᱛᱚ ᱥᱚᱦᱚᱨ ᱥᱮᱴᱮᱨᱚᱜ ᱠᱟᱱ ᱟᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ᱾ ᱥᱟᱶᱛᱮ album star album hero, film star film hero Raju Raj Biruli. ᱟᱨ ᱦᱚᱸᱭ ᱛᱟᱦᱮᱱ ᱠᱟᱱᱟ film heroine album heroine Miss Soni Murmu. ᱦᱟᱸ, ᱜᱚᱴᱟ ᱢᱤᱫ ᱧᱤᱫᱟᱹ ᱵᱚᱱ ᱧᱮᱞ ᱧᱟᱢ ᱠᱚᱣᱟ ᱟᱞᱮ ᱯᱟᱱᱤᱰᱩᱵᱤ ᱜᱟᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱟᱞᱮ ᱯᱟᱱᱤᱰᱩᱵᱤ ᱜᱟᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱚᱱᱟ ᱦᱚᱸ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ᱾ 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ᱾ ᱜᱚᱴᱟ ᱢᱤᱫ ᱧᱤᱫᱟᱹ ᱠᱟᱢᱥᱟᱣ ᱛᱮ ᱰᱤᱜᱽᱞᱟᱹ ᱰᱤᱜᱽᱞᱤ ᱠᱚ ᱛᱟᱣᱟ ᱛᱟᱨᱥᱮ ᱟᱵᱚᱱᱟ ᱟᱨ ᱠᱚ ᱫᱟᱨᱥᱟ ᱫᱟᱞᱮ ᱟᱵᱚᱱᱟ᱾ ᱥᱩᱯᱟᱨ ᱠᱷᱚᱱ ᱥᱩᱯᱟᱨ ᱦᱤᱴ ᱥᱟᱱᱛᱟᱲᱤ ᱡᱟᱛᱨᱟ ᱵᱟᱭᱟᱨ ᱥᱮᱸᱜᱮᱞ ᱜᱤᱫᱤ ᱚᱯᱮᱨᱟ᱾ ᱥᱮᱸᱜᱮᱞ ᱜᱤᱫᱤ ᱚᱯᱮᱨᱟ᱾ ᱟᱨ ᱥᱮᱸᱜᱮᱞ ᱜᱤᱫᱤ ᱚᱯᱮᱨᱟ ᱦᱚᱛᱮᱡ ᱛᱮᱜᱮ ᱛᱚ ᱜᱚᱴᱟ ᱢᱤᱫ ᱧᱤᱫᱟᱹ ᱯᱷᱤᱞᱢ ᱥᱤᱱᱮᱢᱟ ᱞᱮᱠᱟ ᱥᱴᱮᱡ ᱪᱮᱛᱟᱱ ᱨᱮᱜᱮ ᱵᱚᱱ ᱧᱮᱞ ᱧᱟᱢᱟ᱾ ᱱᱮᱥᱟ ᱢᱤᱫ ᱦᱟᱲᱟ ᱠᱷᱚᱱ ᱦᱟᱲᱟ ᱜᱮ ᱧᱮᱞ ᱡᱚᱝ ᱞᱮᱠᱟᱱ ᱥᱩᱯᱟᱨ ᱠᱷᱚᱱ ᱥᱩᱯᱟᱨ ᱦᱤᱴ ᱥᱟᱢᱟᱡᱤᱠ ᱜᱟᱭᱟᱱ ᱯᱩᱛᱷᱤ᱾ ᱜᱟᱛᱮ ᱟᱞᱚᱢ ᱦᱤᱲᱤᱧᱤᱧᱟᱹ ᱢᱮᱫ ᱫᱟᱜ ᱡᱚᱫ ᱠᱟᱛᱮ᱾ ᱜᱟᱛᱮ ᱟᱞᱚᱢ ᱦᱤᱲᱤᱧᱤᱧᱟᱹ ᱢᱮᱫ ᱫᱟᱜ ᱡᱚᱫ ᱠᱟᱛᱮ᱾ ᱜᱟᱛᱮ ᱟᱞᱚᱢ ᱦᱤᱲᱤᱧᱤᱧᱟᱹ ᱢᱮᱫ ᱫᱟᱜ ᱡᱚᱫ ᱠᱟᱛᱮ᱾ ᱦᱟᱸ, ᱜᱟᱛᱮ ᱟᱞᱚᱢ ᱦᱤᱲᱤᱧᱤᱧᱟᱹ ᱢᱮᱫ ᱫᱟᱜ ᱡᱚᱫ ᱠᱟᱛᱮ᱾ ᱟᱨ ᱚᱱᱟ ᱵᱟᱪᱷᱟ ᱜᱚᱴᱟ ᱜᱚᱴᱟ ᱢᱤᱫ ᱧᱤᱫᱟᱹ ᱠᱟᱢᱥᱟ ᱠᱟᱢᱥᱤ ᱠᱤᱱ ᱞᱟᱸᱫᱟ ᱦᱚᱪᱚ ᱵᱚᱱᱟ ᱠᱚᱢᱮᱰᱤ ᱠᱤᱝ, ᱠᱚᱢᱮᱰᱤ ᱦᱤᱨᱳ ᱥᱚᱧᱡᱚᱭ ᱠᱩᱢᱟᱨ ᱥᱟᱶᱛᱮ ᱠᱚᱢᱮᱰᱤ ᱦᱤᱨᱳᱭᱤᱱ ᱢᱤᱥ ᱴᱮᱨᱮᱥᱟ ᱢᱩᱨᱢᱩ᱾ ᱟᱨᱦᱚᱸ ᱜᱚᱴᱟ ᱧᱤᱫᱟᱹ ᱵᱚᱱ ᱧᱮᱞ ᱧᱟᱢ ᱠᱤᱱᱟᱹ film hero, album hero mister Raju Raj Biruli ᱥᱟᱶᱛᱮ ᱡᱷᱟᱠ ᱡᱷᱟᱠ ᱥᱮᱸᱜᱮᱞ ᱟᱸᱜᱽᱨᱟ ᱞᱮᱠᱟᱱ ᱠᱩᱲᱤ film heroine, album heroine Miss Soni Murmu. ᱟᱹᱲᱛᱤ ᱨᱮ ᱛᱟᱦᱮᱱ ᱠᱟᱱᱟ ᱟᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ ᱮᱱᱰ ᱜᱨᱩᱯ ᱢᱮᱞᱳᱰᱤ ᱫᱷᱟᱢᱟᱠᱟ᱾ ᱟᱹᱲᱛᱤ ᱨᱮᱵᱚᱱ ᱧᱮᱞ ᱧᱟᱢᱟ ᱟᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ ᱮᱱᱰ ᱜᱨᱩᱯ ᱢᱮᱞᱳᱰᱤ ᱫᱷᱟᱢᱟᱠᱟ᱾ ᱢᱮᱞᱳᱰᱤ ᱫᱷᱟᱢᱟᱠᱟ᱾ ᱢᱮᱞᱳᱰᱤ ᱫᱷᱟᱢᱟᱠᱟ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱚᱛ ᱨᱮ ᱥᱤᱡᱚᱱ 80 ᱴᱟᱠᱟ ᱟᱨ ᱠᱟᱣᱩᱱᱴᱟᱨ ᱫᱚ 100 ᱴᱟᱠᱟ ᱥᱩᱢᱩᱝ᱾ ᱦᱮᱸ, ᱚᱛ ᱨᱮ ᱥᱤᱡᱚᱱ ᱫᱚ 80 ᱴᱟᱠᱟ, ᱠᱟᱣᱩᱱᱴᱟᱨ ᱫᱚ 100 ᱴᱟᱠᱟ᱾ ᱥᱤᱡᱚᱱ ᱫᱚ 80 ᱴᱟᱠᱟ ᱟᱨ ᱠᱟᱣᱩᱱᱴᱟᱨ ᱫᱚ 100 ᱴᱟᱠᱟ ᱥᱩᱢᱩᱝ᱾ ᱟᱨ ᱥᱤᱡᱚᱱ ᱴᱤᱠᱤᱴ ᱠᱟᱴᱟᱣ ᱞᱟᱹᱜᱤᱫ ᱛᱮ ᱥᱚᱢᱯᱚᱨᱠ ᱛᱟᱵᱚᱱ ᱯᱮ ᱠᱚᱢᱤᱴᱤ ᱜᱚᱢᱠᱮ ᱢᱟᱱᱚᱛᱟᱱ ᱥᱩᱱᱤᱞ ᱦᱮᱢᱵᱨᱚᱢ, ᱢᱳᱵᱟᱭᱤᱞ ᱱᱟᱢᱵᱟᱨ 6206648842᱾ ᱥᱟᱶᱛᱮ ᱨᱟᱢᱮᱥ ᱴᱩᱰᱩ, ᱢᱳᱵᱟᱭᱤᱞ ᱱᱟᱢᱵᱟᱨ 6200453189᱾ ᱱᱚᱣᱟ ᱠᱤᱱ ᱵᱟᱨᱭᱟ ᱱᱚᱢᱵᱚᱨ ᱨᱮ ᱯᱷᱳᱱ ᱠᱟᱛᱮ ᱚᱜᱽᱨᱤᱢ ᱴᱤᱠᱤᱴ ᱫᱚ ᱠᱟᱴᱟᱣ ᱛᱟᱵᱚᱱ ᱯᱮ ᱟᱨ ᱚᱜᱽᱨᱤᱢ ᱨᱮᱜᱮ ᱥᱚᱦᱚᱨ ᱥᱮᱴᱮᱨᱚᱜ ᱛᱟᱵᱚᱱ ᱯᱮ᱾ ᱛᱚᱵᱮ ᱠᱷᱟᱱ ᱫᱮᱞᱟ ᱵᱚᱱ ᱥᱟᱱᱟᱢ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱡᱤᱯᱤ ᱠᱞᱟᱵᱽ ᱯᱟᱱᱤᱰᱩᱵᱤ ᱜᱟᱢᱵᱷᱤᱨᱜᱚᱲ ᱨᱮᱱ ᱱᱮ ᱜᱮ ᱦᱟᱨᱟ ᱜᱚᱫᱚᱜ ᱠᱟᱰᱟ ᱯᱟᱦᱟᱞᱢᱟᱱ ᱞᱮᱠᱟᱱ ᱦᱟᱴᱴᱟ ᱠᱟᱴᱟ ᱡᱩᱣᱟᱹᱱ ᱫᱤᱞᱜᱟᱹᱨᱤᱭᱟᱹ ᱠᱚᱲᱟ ᱠᱚᱣᱟᱜ ᱠᱩᱨᱩᱢᱩᱴᱩ ᱛᱮ ᱟᱨ ᱛᱷᱟᱞᱟ ᱛᱷᱩᱞᱩ ᱯᱩᱨᱩᱫᱷᱩᱞ ᱦᱟᱲᱟᱢ ᱠᱚᱣᱟᱜ ᱫᱤᱞ ᱫᱟᱲᱮ ᱛᱮ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱯᱷᱟᱹᱜᱩᱱ ᱯᱩᱨᱱᱤᱢᱟ ᱢᱮᱞᱟ ᱞᱟᱥᱟᱲᱦᱮᱫ ᱛᱮ᱾ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱯᱷᱟᱹᱜᱩᱱ ᱯᱩᱨᱱᱤᱢᱟ ᱢᱮᱞᱟ ᱞᱟᱥᱟᱲᱦᱮᱫ ᱛᱮ ᱟᱹᱛᱩ ᱫᱤᱥᱚᱢ ᱨᱮ ᱥᱟᱱᱟᱢ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱠᱚᱪᱟ ᱯᱮᱨᱮᱡ ᱢᱚᱪᱟ ᱯᱮᱨᱮᱡ ᱨᱟᱹᱥᱠᱟᱹ ᱨᱚᱢᱚᱡ ᱦᱚᱪᱚ ᱠᱚ ᱞᱟᱹᱜᱤᱫ ᱟᱞᱮ ᱯᱟᱱᱤᱰᱩᱵᱤ ᱜᱟᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱟᱞᱮ ᱯᱟᱱᱤᱰᱩᱵᱤ ᱜᱟᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ᱾ ᱤᱝᱨᱮᱡᱤ 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ᱾ ᱜᱚᱴᱟ ᱢᱤᱫ ᱧᱤᱫᱟᱹ ᱦᱚᱭ ᱵᱷᱟᱨᱰᱩ ᱞᱮᱠᱟ ᱜᱟᱨᱞᱟ ᱜᱩᱨᱞᱟᱹ ᱟᱸᱫᱳᱲ ᱫᱚᱦᱚᱭ ᱞᱟᱹᱜᱤᱫ᱾ ᱟᱨ ᱜᱚᱴᱟ ᱢᱤᱫ ᱧᱤᱫᱟᱹ ᱵᱟᱹᱭᱥᱟᱹᱠᱷ ᱵᱚᱸᱜᱟ ᱨᱮᱭᱟᱜ ᱞᱚᱞᱚ ᱦᱚᱭ ᱥᱤᱛᱩᱝ ᱞᱮᱠᱟ ᱜᱟᱨᱢᱟ ᱜᱟᱨᱢᱤ ᱜᱚᱨᱚᱢ ᱫᱚᱦᱚᱭ ᱞᱟᱹᱜᱤᱫ᱾ ᱮᱠᱮᱱ ᱯᱷᱤᱞᱢ ᱥᱴᱟᱨ ᱠᱚ ᱟᱛᱮ ᱯᱟᱹᱠᱩᱲ ᱡᱮᱞᱟ ᱨᱮᱱ ᱥᱩᱯᱟᱨ ᱠᱷᱚᱱ ᱥᱩᱯᱟᱨ ᱦᱤᱴ ᱥᱟᱱᱛᱟᱞᱤ ᱡᱟᱛᱨᱟ ᱵᱟᱭᱟᱨ ᱥᱮᱸᱜᱮᱞ ᱜᱤᱫᱤ ᱚᱯᱮᱨᱟ᱾ ᱥᱮᱸᱜᱮᱞ ᱜᱤᱫᱤ ᱚᱯᱮᱨᱟ᱾ ᱟᱨ ᱥᱮᱸᱜᱮᱞ ᱜᱤᱫᱤ ᱚᱯᱮᱨᱟ ᱦᱚᱛᱮᱡ ᱛᱮ ᱟᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ, ᱮᱞᱵᱟᱢ ᱥᱴᱟᱨ, ᱮᱞᱵᱟᱢ ᱦᱤᱨᱳ ᱨᱟᱡᱩ ᱨᱟᱡᱽ ᱵᱤᱨᱩᱞᱤ᱾ ᱥᱟᱶᱛᱮ ᱮᱞᱵᱟᱢ ᱠᱩᱭᱤᱱ, ᱮᱞᱵᱟᱢ ᱦᱤᱨᱳᱭᱤᱱ ᱦᱤᱨᱳᱭᱤᱱ ᱢᱤᱥ ᱥᱚᱱᱤ ᱢᱩᱨᱢᱩ ᱱᱟᱭᱤᱴ ᱯᱟᱦᱴᱟ ᱥᱮᱱ ᱠᱷᱚᱱᱟᱜ᱾ ᱜᱚᱴᱟ ᱢᱤᱫ ᱧᱤᱫᱟᱹ ᱟᱹᱰᱤ ᱠᱷᱟᱱ ᱟᱹᱰᱤ ᱢᱟᱨᱟᱝ ᱨᱟᱹᱥᱠᱟᱹ ᱜᱮ ᱨᱚᱢᱡᱚᱢ ᱥᱟᱱᱛᱟᱲᱤ ᱜᱟᱭᱟᱱ ᱡᱟᱛᱨᱟ ᱞᱮ ᱥᱟᱵ ᱥᱟᱯᱲᱟᱣ ᱟᱠᱟᱫᱟ᱾ ᱴᱷᱟᱶ ᱫᱚ ᱦᱩᱭᱩᱜ ᱠᱟᱱᱟ ᱟᱞᱮ ᱯᱟᱱᱤᱰᱩᱵᱤ ᱜᱚᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱟᱨ ᱴᱷᱟᱶ ᱫᱚ ᱦᱩᱭᱩᱜ ᱠᱟᱱᱟ ᱟᱞᱮ ᱯᱟᱱᱤᱰᱩᱵᱤ ᱜᱚᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱫᱤᱱ ᱢᱟᱹᱦᱤᱛ ᱫᱚ ᱦᱩᱭᱩᱜ ᱠᱟᱱᱟ ᱤᱝᱨᱮᱡᱤ 27 ᱯᱷᱮᱵᱽᱨᱩᱣᱟᱨᱤ 2021, ᱫᱤᱱ ᱥᱚᱱᱤᱵᱟᱨ ᱦᱤᱞᱳᱜ᱾ ᱤᱝᱨᱮᱡᱤ 27 ᱯᱷᱮᱵᱽᱨᱩᱣᱟᱨᱤ 2021, ᱫᱤᱱ ᱥᱚᱱᱤᱵᱟᱨ ᱦᱤᱞᱳᱜ, ᱚᱠᱛᱚ ᱧᱤᱫᱟᱹ ᱴᱷᱤᱠ 10:30 ᱵᱟᱡᱮ ᱠᱷᱚᱱ᱾ ᱨᱚᱲ ᱥᱟᱱᱟᱧᱟ, ᱮᱭ ᱨᱚᱯᱚᱲ ᱥᱟᱱᱟᱧᱟ, ᱨᱚᱲ ᱥᱟᱱᱟᱧᱟ, ᱨᱚᱯᱚᱲ ᱥᱟᱱᱟᱧᱟ, ᱟᱢ ᱥᱟᱶᱛᱮ ᱫᱩᱞᱟᱹᱲ ᱜᱟᱛᱮ᱾ ᱱᱚᱣᱟ ᱡᱩᱣᱟᱹᱱ ᱵᱮᱲᱟ ᱨᱮ, ᱱᱚᱣᱟ ᱡᱩᱣᱟᱹᱱ ᱵᱮᱲᱟ ᱨᱮ, ᱱᱚᱣᱟ ᱡᱩᱣᱟᱹᱱ ᱵᱮᱲᱟ ᱨᱮ, ᱱᱚᱣᱟ ᱡᱩᱣᱟᱹᱱ ᱵᱮᱲᱟ ᱨᱮ᱾ ᱟᱨ ᱨᱚᱲ ᱥᱟᱱᱟᱧᱟ, ᱨᱚᱯᱚᱲ ᱥᱟᱱᱟᱧᱟ, ᱟᱢ ᱥᱟᱶᱛᱮ ᱫᱩᱞᱟᱹᱲ ᱜᱟᱛᱮ ᱱᱚᱣᱟ ᱱᱤᱪᱚᱞ ᱵᱮᱲᱟ ᱨᱮ᱾ ᱛᱷᱟᱹᱴ ᱯᱟᱜᱽᱞᱟ ᱢᱚᱨᱚᱱ ᱵᱟᱝ ᱥᱮᱴᱮᱨᱟᱢ ᱠᱟᱱ᱾ ᱱᱤᱛ ᱦᱚᱸ ᱱᱤᱪᱚᱞ ᱵᱮᱲᱟ ᱨᱮ ᱧᱮᱯᱮᱞ ᱨᱚᱯᱚᱲ ᱥᱟᱱᱟᱭᱮᱫ ᱢᱮᱭᱟ? ᱧᱮᱯᱮᱞ ᱨᱚᱯᱚᱲ ᱜᱮ ᱡᱩᱫᱤ ᱥᱟᱱᱟᱭᱮᱫ ᱢᱮᱭᱟ, ᱛᱟᱦᱚᱞᱮ ᱫᱮᱞᱟᱝ ᱯᱟᱱᱤᱰᱩᱵᱤ ᱜᱚᱢᱵᱷᱤᱨᱜᱚᱲ ᱡᱟᱛᱨᱟ ᱴᱟᱺᱰᱤ ᱨᱮ᱾ ᱪᱮᱫᱟᱜ ᱥᱮ ᱚᱸᱰᱮ ᱜᱮ ᱥᱚᱦᱚᱨ ᱥᱮᱴᱮᱨᱚᱜ ᱠᱟᱱ ᱱᱚᱣᱟ ᱮᱞᱵᱟᱢ ᱨᱮᱱ ᱦᱤᱨᱳ, ᱮᱞᱵᱟᱢ ᱥᱴᱟᱨ, ᱮᱞᱵᱟᱢ ᱦᱤᱨᱳ, ᱢᱤᱥᱴᱟᱨ ᱨᱟᱡᱽᱨᱟᱡᱽ ᱵᱤᱨᱩᱞᱤ᱾ ᱥᱟᱶᱛᱮ ᱛᱟᱦᱮᱱ ᱠᱟᱱᱟ ᱡᱷᱟᱠ ᱡᱷᱟᱠ ᱥᱮᱸᱜᱮᱞ ᱟᱝᱜᱽᱨᱟ ᱞᱮᱠᱟᱱ ᱪᱚᱨᱚᱝ ᱟᱨᱟᱜ ᱞᱩᱴᱤ ᱠᱩᱲᱤ ᱢᱤᱥ ᱥᱚᱱᱤ ᱢᱩᱨᱢᱩ᱾ ᱟᱨ ᱦᱚᱸ ᱵᱚᱱ ᱧᱮᱞ ᱧᱟᱢᱮ ᱠᱟᱱᱟ ᱟᱨᱡᱩᱱ ᱯᱷᱤᱞᱢ ᱥᱴᱟᱨ, ᱟᱨᱡᱩᱱ ᱯᱷᱤᱞᱢ ᱦᱤᱨᱳ, ᱨᱟᱡᱽ ᱫᱟᱫᱟ ᱢᱮᱱᱛᱮ ᱯᱤᱭᱩᱥ ᱟᱨᱭᱟ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ᱾ ᱟᱨ 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ᱾ ᱟᱞᱮ ᱯᱟᱱᱤᱰᱩᱵᱤ ᱜᱚᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱟᱞᱮ ᱯᱟᱱᱤᱰᱩᱵᱤ ᱜᱚᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱜᱚᱴᱟ ᱢᱤᱫ ᱧᱤᱫᱟᱹ ᱞᱟᱹᱜᱤᱫ ᱠᱟᱢᱥᱟᱣ ᱟᱛᱮ ᱥᱚᱦᱚᱨ ᱥᱮᱴᱮᱨᱚᱜ ᱠᱟᱱ ᱯᱟᱹᱠᱩᱲ ᱡᱮᱞᱟ ᱨᱮᱱ ᱯᱟᱹᱠᱩᱲ ᱡᱮᱞᱟ ᱠᱷᱚᱱ ᱥᱩᱯᱟᱨ ᱠᱷᱚᱱ ᱥᱩᱯᱟᱨ ᱦᱤᱴ ᱥᱟᱱᱛᱟᱞᱤ ᱡᱟᱛᱨᱟ ᱵᱟᱭᱟᱨ ᱥᱮᱸᱜᱮᱞ ᱜᱤᱫᱤ ᱚᱯᱮᱨᱟ᱾ ᱥᱮᱸᱜᱮᱞ ᱜᱤᱫᱤ ᱚᱯᱮᱨᱟ᱾ ᱟᱨ ᱥᱮᱸᱜᱮᱞ ᱜᱤᱫᱤ ᱚᱯᱮᱨᱟ ᱦᱚᱛᱮᱡ ᱛᱮᱜᱮ ᱛᱚ ᱜᱚᱴᱟ ᱧᱤᱫᱟᱹ ᱵᱚᱱ ᱧᱮᱞ ᱧᱟᱢᱟ ᱢᱮᱥᱟ ᱢᱤᱫ ᱦᱟᱲᱟ ᱠᱷᱚᱱ ᱦᱟᱲᱟ ᱜᱮ ᱥᱩᱯᱟᱨ ᱠᱷᱚᱱ ᱥᱩᱯᱟᱨ ᱦᱤᱴ ᱧᱮᱞ ᱡᱚᱝ ᱞᱮᱠᱟᱱ ᱜᱟᱭᱟᱱ ᱯᱩᱛᱷᱤ᱾ ᱜᱟᱛᱮ ᱟᱞᱚᱢ ᱦᱤᱲᱤᱧᱤᱧᱟᱹ᱾ ᱢᱮᱫ ᱫᱟᱜ ᱡᱚᱫ ᱠᱟᱛᱮ᱾ ᱜᱟᱛᱮ ᱟᱞᱚᱢ ᱦᱤᱲᱤᱧᱤᱧᱟᱹ᱾ ᱢᱮᱫ ᱫᱟᱜ ᱡᱚᱫ ᱠᱟᱛᱮ᱾ ᱜᱟᱛᱮ ᱟᱞᱚᱢ ᱦᱤᱲᱤᱧᱤᱧᱟᱹ᱾ ᱢᱮᱫ ᱫᱟᱜ ᱡᱚᱫ ᱠᱟᱛᱮ᱾ ᱥᱟᱶᱛᱮ ᱜᱚᱴᱟ ᱧᱤᱫᱟᱹ ᱠᱷᱟᱛ ᱵᱟᱫ ᱨᱟᱛ ᱵᱟᱫ ᱠᱤᱱ ᱞᱟᱸᱫᱟ ᱦᱚᱪᱚ ᱵᱚᱱᱟ, ᱠᱩᱸᱰᱟᱹᱞ ᱠᱩᱸᱰᱟᱹᱞ ᱛᱮᱠᱤᱱ ᱞᱟᱸᱫᱟ ᱦᱚᱪᱚ ᱵᱚᱱᱟ, ᱜᱩᱲᱫᱟᱹᱣ ᱜᱩᱲᱫᱟᱹᱣ ᱛᱮᱠᱤᱱ ᱞᱟᱸᱫᱟ ᱦᱚᱪᱚ ᱵᱚᱱᱟ᱾ ᱠᱚᱢᱮᱰᱤ ᱠᱤᱝ ᱠᱚᱢᱮᱰᱤ ᱦᱤᱨᱳ ᱵᱟᱹᱵᱩ ᱥᱚᱧᱡᱚᱭ ᱠᱩᱢᱟᱨ ᱥᱟᱶᱛᱮ ᱴᱷᱟᱢᱟᱠ ᱴᱷᱩᱢᱩᱠ ᱪᱷᱟᱢᱟᱠ ᱪᱷᱩᱢᱩᱠ ᱱᱟᱱᱦᱟ ᱰᱟᱸᱰᱟ ᱠᱩᱲᱤ ᱠᱚᱢᱮᱰᱤ ᱦᱤᱨᱳᱭᱤᱱ ᱢᱤᱥ ᱛᱮᱨᱮᱥᱟ ᱢᱩᱨᱢᱩ᱾ ᱟᱨ ᱥᱟᱶᱛᱮ ᱜᱚᱴᱟ ᱧᱤᱫᱟᱹ ᱵᱚᱱ ᱧᱮᱞ ᱧᱟᱢ ᱠᱤᱱᱟ ᱯᱷᱤᱞᱢ ᱦᱤᱨᱳ, ᱮᱞᱵᱟᱢ ᱦᱤᱨᱳ ᱨᱟᱡᱽᱨᱟᱡᱽ ᱵᱤᱨᱩᱞᱤ ᱥᱟᱶᱛᱮ ᱡᱷᱟᱠ ᱡᱷᱟᱠ ᱥᱮᱸᱜᱮᱞ ᱟᱝᱜᱽᱨᱟ ᱞᱮᱠᱟᱱ ᱠᱩᱲᱤ ᱯᱷᱤᱞᱢ ᱦᱤᱨᱳᱭᱤᱱ, ᱮᱞᱵᱟᱢ ᱦᱤᱨᱳᱭᱤᱱ ᱢᱤᱥ ᱢᱤᱥ ᱥᱚᱱᱤ ᱢᱩᱨᱢᱩ᱾ ᱟᱨᱦᱚᱸ ᱟᱹᱲᱛᱤ ᱨᱮ ᱛᱟᱦᱮᱱ ᱠᱟᱱᱟ ᱟᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ ᱮᱱᱰ ᱜᱨᱩᱯ ᱢᱮᱞᱳᱰᱤ ᱫᱷᱟᱢᱟᱠᱟ᱾ ᱨᱟᱡᱽ ᱫᱟᱫᱟ ᱢᱮᱞᱳᱰᱤ ᱫᱷᱟᱢᱟᱠᱟ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱚᱛ ᱨᱮ ᱥᱤᱡᱚᱱ 80 ᱴᱟᱠᱟ, ᱠᱟᱣᱩᱱᱴᱟᱨ 100 ᱴᱟᱠᱟ᱾ ᱥᱤᱡᱚᱱ ᱫᱚ 80 ᱴᱟᱠᱟ, ᱠᱟᱣᱩᱱᱴᱟᱨ ᱫᱚ 100 ᱴᱟᱠᱟ ᱥᱩᱢᱩᱝ᱾ ᱟᱨ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱚᱛ ᱨᱮ ᱥᱤᱡᱚᱱ 80 ᱴᱟᱠᱟ, 80 ᱴᱟᱠᱟ, 80 ᱴᱟᱠᱟ ᱟᱨ ᱠᱟᱣᱩᱱᱴᱟᱨ ᱫᱚ 100 ᱴᱟᱠᱟ, 100 ᱴᱟᱠᱟ, 100 ᱴᱟᱠᱟ ᱥᱩᱢᱩᱝ᱾ ᱛᱚ ᱵᱟᱰᱟᱭ ᱛᱟᱦᱮᱱ ᱛᱟᱵᱚᱱ ᱢᱟ, ᱥᱤᱡᱚᱱ ᱴᱤᱠᱤᱴ ᱠᱟᱴᱟᱣ ᱞᱟᱹᱜᱤᱫ ᱛᱮ ᱥᱚᱢᱯᱚᱨᱠ ᱛᱟᱵᱚᱱ ᱯᱮ ᱠᱚᱢᱤᱴᱤ ᱜᱚᱢᱠᱮ ᱠᱚ ᱥᱟᱶ᱾ ᱢᱟᱱᱚᱛᱟᱱ ᱥᱩᱱᱤᱞ ᱦᱮᱢᱵᱨᱚᱢ, ᱢᱳᱵᱟᱭᱤᱞ ᱱᱚᱢᱵᱚᱨ 6206648842᱾ ᱟᱨᱦᱚᱸ ᱢᱟᱱᱚᱛᱟᱱ ᱨᱟᱢᱮᱥ ᱴᱩᱰᱩ, ᱢᱳᱵᱟᱭᱤᱞ ᱱᱚᱢᱵᱚᱨ 6200453189᱾ ᱱᱚᱣᱟ ᱠᱤᱱ ᱵᱟᱨᱭᱟ ᱱᱚᱢᱵᱚᱨ ᱨᱮ ᱯᱷᱳᱱ ᱠᱟᱛᱮ ᱚᱜᱽᱨᱤᱢ ᱴᱤᱠᱤᱴ ᱫᱚ ᱠᱟᱴᱟᱣ ᱦᱟᱛᱟᱣ ᱛᱟᱵᱚᱱ ᱯᱮ ᱵᱟᱲᱮ ᱟᱨ ᱚᱜᱽᱨᱤᱢ ᱜᱮ ᱥᱚᱦᱚᱨ ᱥᱮᱴᱮᱨᱚᱜ ᱛᱟᱵᱚᱱ ᱯᱮ᱾ ᱟᱞᱮ ᱯᱟᱱᱤᱰᱩᱵᱤ ᱜᱚᱢᱵᱷᱤᱨ ᱜᱚᱲ ᱯᱷᱩᱴᱵᱚᱞ ᱮᱱᱮᱡ ᱴᱟᱺᱰᱤ ᱨᱮ ᱫᱟᱨᱟᱭ ᱠᱟᱱ 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ᱾ ᱢᱟᱥᱮ, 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 ᱦᱟᱹᱱᱠᱩ ᱠᱩᱞᱦᱤ ᱨᱮ ᱧᱮᱞ ᱠᱚᱯᱮ᱾ ᱟᱨᱮ ᱦᱟᱲᱟᱢ ᱵᱩᱲᱦᱤ ᱢᱟ ᱤᱥᱟᱹᱨᱟ ᱛᱮᱠᱚ ᱨᱤᱭᱟᱹᱜ ᱠᱟᱱ, ᱦᱟᱲᱟᱢ ᱵᱩᱲᱦᱤ ᱢᱟ ᱤᱥᱟᱹᱨᱟ ᱛᱮᱠᱚ ᱨᱤᱭᱟᱹᱜ ᱠᱟᱱ, ᱟᱨ ᱠᱚᱲᱟ ᱠᱩᱲᱤ ᱢᱟ ᱱᱟ ᱵᱟᱪᱷᱟ ᱢᱳᱵᱟᱭᱤᱞ ᱛᱮᱠᱚ ᱨᱤᱭᱟᱹᱜ ᱠᱟᱱ᱾ ᱦᱟᱭ ᱨᱮ, ᱦᱟᱭ ᱨᱮ, ᱦᱟᱭ ᱨᱮ, ᱧᱟᱯᱟᱢ ᱞᱟᱹᱜᱤᱫ ᱢᱳᱵᱟᱭᱤᱞ ᱛᱤᱨᱮ ᱥᱟᱵ ᱠᱟᱛᱮ ᱱᱟᱢᱵᱟᱨ ᱠᱚ ᱰᱟᱭᱮᱞᱮᱫ ᱠᱟᱱ, ᱧᱟᱯᱟᱢ ᱞᱟᱹᱜᱤᱫ ᱢᱳᱵᱟᱭᱤᱞ ᱛᱤᱨᱮ ᱥᱟᱵ ᱠᱟᱛᱮ ᱱᱟᱢᱵᱟᱨ ᱠᱚ ᱰᱟᱭᱮᱞᱮᱫ ᱠᱟᱱ, ᱟᱨ ᱢᱤᱫ ᱥᱮᱠᱮᱱᱰ ᱠᱚᱛᱮ ᱪᱟᱞᱟᱜ ᱞᱟᱹᱜᱤᱫ ᱱᱟ ᱵᱟᱪᱷᱟ ᱴᱟᱭᱤᱢ ᱠᱚ ᱱᱮᱰᱟᱭᱮᱫ ᱠᱟᱱ᱾ ᱥᱟᱹᱨᱤᱜᱮ, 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 ᱟᱞᱮ ᱯᱟᱱᱤᱰᱩᱵᱤ ᱜᱚᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮᱭᱟᱜ ᱡᱟᱛᱨᱟ ᱠᱷᱚᱵᱚᱨ ᱛᱮᱢᱟ ᱫᱷᱟᱹᱨᱛᱤ ᱯᱩᱨᱤ ᱦᱤᱞᱟᱹᱣᱮᱱ, ᱥᱮᱨᱢᱟ ᱥᱚᱨᱚᱜ ᱟᱸᱫᱳᱲᱮᱱ᱾ ᱥᱚᱦᱚᱨ ᱵᱟᱡᱟᱨ ᱫᱩᱞ ᱫᱩᱞᱟᱹᱣᱮᱱ, ᱴᱚᱞᱟ ᱯᱟᱲᱟ ᱢᱟ ᱱᱟ ᱵᱟᱪᱷᱟ ᱜᱚᱴᱟ ᱜᱩᱰ ᱜᱩᱰᱟᱹᱣᱮᱱ᱾ ᱚᱱᱟ ᱛᱮᱜᱮ ᱛᱚ ᱧᱮᱧᱮᱞᱤᱭᱟᱹ ᱯᱮᱲᱟ ᱦᱚᱲ ᱠᱚᱫᱚ ᱥᱟᱱᱟᱢ ᱥᱟᱡᱟᱣ ᱥᱟᱯᱲᱟᱣ ᱠᱚ ᱫᱷᱩᱨᱟᱹᱣᱮᱱ᱾ ᱟᱨ ᱩᱱᱠᱩᱣᱟᱜ ᱥᱟᱡᱟᱣ ᱥᱟᱯᱲᱟᱣ ᱧᱮᱞ ᱛᱮᱜᱮ ᱛᱚ ᱯᱟᱹᱠᱩᱲ ᱡᱮᱞᱟ ᱨᱮᱱ ᱥᱮᱸᱜᱮᱞ ᱜᱤᱫᱤ ᱚᱯᱮᱨᱟ ᱫᱚ ᱩᱰᱟᱹᱣ ᱩᱰᱟᱹᱣ ᱛᱮ ᱥᱩᱛᱩᱜ ᱥᱤᱯᱤᱧ ᱟᱹᱜᱩᱭᱮᱫᱟ ᱫᱤᱲᱢᱤ ᱞᱮᱠᱟ ᱨᱟᱹᱥᱠᱟᱹ ᱢᱩᱨᱟᱹᱭ᱾ ᱟᱨ ᱱᱚᱣᱟ ᱫᱤᱲᱢᱤ ᱞᱮᱠᱟ ᱨᱟᱹᱥᱠᱟᱹ ᱢᱩᱨᱟᱹᱭ ᱵᱚᱜᱚᱡ ᱠᱟᱛᱮ ᱦᱟᱹᱴᱤᱧ ᱯᱟᱥᱱᱟᱣ ᱞᱟᱹᱜᱤᱫ ᱟᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ, ᱮᱞᱵᱟᱢ ᱦᱤᱨᱳ ᱮᱞᱵᱟᱢ ᱥᱴᱟᱨ ᱨᱟᱡᱽᱨᱟᱡᱽ ᱵᱤᱨᱩᱞᱤ, ᱥᱟᱶᱛᱮ ᱮᱞᱵᱟᱢ ᱦᱤᱨᱳᱭᱤᱱ ᱢᱤᱥ ᱥᱳᱱᱤ ᱢᱩᱨᱢᱩ ᱱᱟᱭᱤᱴ ᱯᱟᱦᱴᱟ ᱥᱮᱱ ᱠᱷᱚᱱᱟᱜ ᱰᱟᱭᱨᱮᱠᱴᱚᱨ ᱢᱟᱱᱚᱛᱟᱱ ᱥᱟᱦᱮᱵᱽᱨᱟᱢ ᱢᱩᱨᱢᱩ, ᱨᱟᱭᱴᱟᱨ ᱢᱟᱱᱚᱛᱟᱱ ᱫᱩᱞᱤᱞ ᱢᱩᱨᱢᱩ ᱟᱨ ᱥᱤᱨᱤᱡᱚᱛᱚᱱ ᱢᱟᱨᱟᱱᱰᱤ ᱜᱚᱢᱠᱮ ᱛᱟᱹᱠᱤᱱᱟᱜ ᱥᱟᱹᱜᱩᱱᱟᱱ ᱛᱤ ᱛᱮ ᱥᱟᱵ ᱠᱟᱛᱮ ᱠᱟᱴᱮᱡ ᱠᱚᱞᱚᱢ ᱠᱟᱹᱞᱤ ᱛᱮᱠᱤᱱ ᱜᱟᱜ ᱜᱟᱵᱟᱣ ᱠᱮᱫᱟ᱾ ᱦᱟᱸ, ᱵᱤᱱᱫᱤ ᱜᱟᱱᱟᱜ ᱞᱮᱠᱟ ᱠᱤᱱ ᱜᱟᱜ ᱜᱟᱞᱟᱝ ᱠᱮᱫᱟ, ᱟᱨᱦᱚᱸ ᱛᱚᱲᱮ ᱥᱩᱛᱟᱹᱢ ᱞᱮᱠᱟ ᱠᱤᱱ ᱛᱚᱞ ᱛᱚᱯᱚᱞ ᱠᱮᱫᱟ᱾ ᱟᱨ ᱥᱟᱹᱨᱤ ᱜᱮ ᱱᱟ ᱥᱟᱹᱨᱤ ᱜᱮ ᱵᱟᱪᱷᱟ ᱟᱨᱦᱚᱸ ᱟᱞᱟᱜᱽ ᱡᱟᱹᱲᱤ ᱱᱟᱹᱲᱤ ᱞᱮᱠᱟ ᱮᱫᱷᱮ ᱵᱮᱫᱷᱮ ᱠᱤᱱ ᱡᱷᱟᱹᱣᱟᱹ ᱠᱮᱫᱟ᱾ ᱥᱟᱹᱛ ᱥᱟᱯᱲᱟᱣ ᱠᱮᱫᱟ ᱠᱤᱱ ᱱᱮᱥᱟ ᱢᱤᱫ ᱦᱟᱲᱟ ᱠᱷᱚᱱ ᱦᱚᱸ ᱦᱟᱲᱟ ᱜᱮ ᱥᱩᱯᱟᱨ ᱠᱷᱚᱱ ᱥᱩᱯᱟᱨ ᱦᱤᱴ ᱯᱷᱤᱞᱢ ᱮᱠᱴᱟᱨ ᱠᱚ ᱟᱛᱮ, ᱯᱷᱤᱞᱢ ᱦᱤᱨᱳ ᱦᱤᱨᱳᱭᱤᱱ ᱠᱚ ᱟᱛᱮ ᱱᱮᱥᱟ ᱢᱤᱫ ᱦᱟᱲᱟ ᱠᱷᱚᱱ ᱦᱚᱸ ᱦᱟᱲᱟ ᱜᱮ ᱧᱮᱞ ᱡᱚᱝ ᱞᱮᱠᱟᱱ ᱥᱟᱢᱟᱡᱤᱠ ᱜᱟᱭᱟᱱ ᱯᱩᱛᱷᱤ᱾ ᱜᱟᱛᱮ ᱟᱞᱚᱢ ᱦᱤᱲᱤᱧᱤᱧᱟᱹ ᱢᱮᱫ ᱫᱟᱜ ᱡᱚᱨ ᱠᱟᱛᱮ᱾ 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 ᱥᱟᱹᱨᱤᱜᱮ, ᱥᱟᱹᱨᱤᱜᱮ, ᱥᱟᱹᱨᱤᱜᱮᱧ ᱱᱮᱦᱚᱨᱟᱢ ᱠᱟᱱᱟ, ᱜᱟᱛᱮ ᱟᱞᱚᱢ ᱦᱤᱲᱤᱧᱤᱧᱟᱹ ᱢᱮᱫ ᱫᱟᱜ ᱡᱚᱴ ᱠᱟᱛᱮ, ᱢᱮᱫ ᱫᱟᱜ ᱡᱚᱴ ᱠᱟᱛᱮ, ᱢᱮᱫ ᱫᱟᱜ ᱡᱚᱴ ᱠᱟᱛᱮ, ᱢᱮᱫ ᱫᱟᱜ ᱡᱚᱴ ᱠᱟᱛᱮ, ᱢᱮᱫ ᱫᱟᱜ ᱡᱚᱴ ᱠᱟᱛᱮ᱾ ᱚᱱᱛᱚᱨ ᱠᱚᱪᱟᱨᱮᱧ ᱩᱭᱩᱝ ᱞᱮᱫᱟ, ᱟᱢᱜᱮ ᱠᱩᱸᱭᱰᱤ ᱢᱤᱨᱩᱢ ᱪᱷᱟᱯᱟᱣᱟᱠᱟᱱ᱾ ᱦᱟᱭ ᱨᱮ ᱫᱩᱞᱟᱹᱲ ᱛᱤᱧ ᱟᱸᱡᱚᱢ ᱢᱮᱥᱮ, ᱟᱢᱨᱮ ᱤᱧᱟᱹᱜ ᱢᱚᱱᱮ ᱟᱸᱠᱟᱣᱟᱠᱟᱱ᱾ ᱟᱢᱜᱤᱧ ᱠᱚᱭᱚᱜ ᱤᱧᱟᱹᱜ ᱵᱟᱲᱜᱮ ᱫᱩᱣᱟᱹᱨ ᱠᱩᱰᱟᱹᱢ ᱥᱟᱛᱤ, ᱟᱢᱜᱤᱧ ᱵᱮᱱᱟᱣ ᱤᱧᱟᱹᱜ ᱡᱩᱣᱟᱹᱱ ᱜᱟᱛᱮ᱾ ᱟᱢᱜᱤᱧ ᱠᱚᱭᱚᱜ ᱤᱧᱟᱹᱜ ᱵᱟᱲᱜᱮ ᱫᱩᱣᱟᱹᱨ ᱠᱩᱰᱟᱹᱢ ᱥᱟᱛᱤ, ᱟᱢᱜᱤᱧ ᱵᱮᱱᱟᱣ ᱤᱧᱟᱹᱜ ᱡᱩᱣᱟᱹᱱ ᱜᱟᱛᱮ᱾ ᱟᱨ ᱥᱟᱹᱨᱤᱜᱮ, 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 ᱚᱱᱛᱚᱨ ᱠᱚᱪᱟᱨᱮᱧ ᱩᱭᱩᱝ ᱠᱮᱫ, ᱟᱢᱜᱮ ᱠᱩᱸᱭᱰᱤ ᱢᱤᱨᱩᱢ ᱪᱷᱟᱯᱟᱣᱟᱠᱟᱱ᱾ ᱛᱷᱟᱹᱴ ᱯᱟᱜᱽᱞᱟ, ᱢᱚᱨᱚᱱ ᱵᱟᱝ ᱥᱮᱴᱮᱨᱟᱢ ᱠᱟᱱᱟ᱾ ᱵᱟᱲᱜᱮ ᱠᱚᱪᱟᱨᱮᱢ ᱩᱭᱩᱝ ᱟᱨ ᱚᱱᱛᱚᱨ ᱠᱚᱪᱟᱨᱮᱢ ᱩᱭᱩᱝ, ᱚᱱᱟ ᱫᱚ ᱟᱢᱮᱢ ᱵᱟᱰᱟᱭᱟ᱾ ᱤᱧ ᱫᱚ ᱠᱷᱟᱹᱞᱤ ᱱᱚᱣᱟᱧ ᱵᱟᱰᱟᱭᱟ, ᱱᱚᱣᱟ ᱮᱞᱵᱟᱢ ᱨᱮᱱ ᱦᱤᱨᱳ ᱟᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ ᱦᱤᱡᱩᱜ ᱠᱟᱱ ᱯᱟᱱᱤᱰᱩᱵᱤ ᱜᱚᱢᱵᱷᱤᱨ ᱜᱚᱲ ᱯᱷᱩᱴᱵᱚᱞ ᱮᱱᱮᱡ ᱴᱟᱺᱰᱤ ᱨᱮ᱾ ᱩᱱᱤ ᱧᱮᱞ ᱡᱩᱫᱤ ᱵᱟᱢ ᱤᱫᱤ ᱞᱮᱧ ᱠᱷᱟᱱ ᱚᱱᱛᱚᱨ ᱠᱚᱪᱟ ᱢᱟ ᱥᱟᱺᱜᱤᱧ ᱨᱮᱭᱟᱜ ᱠᱟᱛᱷᱟ, ᱚᱲᱟᱜ ᱠᱚᱱ ᱠᱚᱪᱟ ᱠᱚᱨᱮ ᱦᱚᱸ ᱵᱟᱢ ᱧᱮᱞ ᱧᱟᱢᱤᱧᱟ᱾ ᱵᱟᱝᱟ, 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 ᱪᱮᱫᱟᱜ ᱵᱟᱹᱧ ᱤᱫᱤ ᱢᱮᱭᱟ? ᱟᱨᱮ ᱵᱟᱵᱟᱧ ᱤᱫᱤ ᱢᱮᱜᱮᱭᱟ᱾ ᱦᱮᱸ, ᱦᱮᱡ ᱮᱱᱟᱢ ᱛᱚ ᱞᱟᱭᱤᱱ ᱛᱮ᱾ ᱛᱚᱵᱮ ᱟᱸᱡᱚᱢ ᱢᱮ, ᱥᱟᱶ ᱥᱟᱶᱛᱮ ᱥᱟᱱᱟᱢ ᱡᱟᱛᱨᱟ ᱧᱮᱧᱮᱞᱤᱭᱟᱹ ᱯᱮᱲᱟ ᱦᱚᱲ ᱠᱚ ᱟᱸᱡᱚᱢ ᱛᱟᱵᱚᱱ ᱯᱮ᱾ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ᱾ ᱟᱨ 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ᱾ ᱟᱞᱮ ᱯᱟᱱᱤᱰᱩᱵᱤ ᱜᱚᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱟᱞᱮ ᱯᱟᱱᱤᱰᱩᱵᱤ ᱜᱚᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱯᱟᱹᱠᱩᱲ ᱡᱮᱞᱟ ᱨᱮᱱ ᱯᱟᱹᱠᱩᱲ ᱡᱮᱞᱟ ᱠᱷᱚᱱ ᱠᱟᱢᱥᱟ ᱠᱟᱢᱥᱤ ᱥᱚᱦᱚᱨ ᱥᱮᱴᱮᱨᱚᱜ ᱠᱟᱱ ᱮᱠᱮᱱ ᱯᱷᱤᱞᱢ ᱥᱴᱟᱨ ᱠᱚ ᱟᱛᱮ ᱟᱨ ᱯᱷᱤᱞᱢ ᱦᱤᱨᱳ ᱦᱤᱨᱳᱭᱤᱱ ᱠᱚ ᱟᱛᱮ᱾ ᱥᱩᱯᱟᱨ ᱠᱷᱚᱱ ᱥᱩᱯᱟᱨ ᱦᱤᱴ ᱥᱟᱱᱛᱟᱲᱤ ᱡᱟᱛᱨᱟ ᱵᱟᱭᱟᱨ᱾ ᱥᱮᱸᱜᱮᱞ ᱜᱤᱫᱤ ᱚᱯᱮᱨᱟ᱾ ᱥᱮᱸᱜᱮᱞ ᱜᱤᱫᱤ ᱚᱯᱮᱨᱟ᱾ ᱥᱮᱸᱜᱮᱞ ᱜᱤᱫᱤ ᱚᱯᱮᱨᱟ᱾ ᱥᱮᱸᱜᱮᱞ ᱜᱤᱫᱤ ᱚᱯᱮᱨᱟ᱾ ᱟᱨ ᱥᱮᱸᱜᱮᱞ ᱜᱤᱫᱤ ᱚᱯᱮᱨᱟ ᱦᱚᱛᱮᱡ ᱛᱮᱜᱮ ᱛᱚ ᱜᱚᱴᱟ ᱢᱤᱫ ᱧᱤᱫᱟᱹ ᱵᱚᱱ ᱧᱮᱞ ᱧᱟᱢᱟ᱾ ᱯᱷᱤᱞᱢ ᱥᱴᱟᱨ ᱠᱚ ᱟᱛᱮ, ᱮᱞᱵᱟᱢ ᱥᱴᱟᱨ ᱠᱚ ᱟᱛᱮ, ᱡᱮᱥᱟ ᱢᱤᱫ ᱦᱟᱲᱟ ᱠᱷᱚᱱ ᱦᱟᱲᱟ ᱜᱮ ᱥᱩᱯᱟᱨ ᱠᱷᱚᱱ ᱥᱩᱯᱟᱨ ᱦᱤᱴ ᱧᱮᱞ ᱡᱚᱝ ᱞᱮᱠᱟᱱ ᱜᱟᱭᱟᱱ ᱯᱩᱛᱷᱤ᱾ ᱜᱟᱛᱮ ᱟᱞᱚᱢ ᱦᱤᱲᱤᱧᱤᱧᱟᱹ᱾ ᱢᱮᱫ ᱫᱟᱜ ᱡᱚᱴ ᱠᱟᱛᱮ᱾ ᱜᱟᱛᱮ ᱟᱞᱚᱢ ᱦᱤᱲᱤᱧᱤᱧᱟᱹ᱾ ᱢᱮᱫ ᱫᱟᱜ ᱡᱚᱴ ᱠᱟᱛᱮ᱾ ᱜᱟᱛᱮ ᱟᱞᱚᱢ ᱦᱤᱲᱤᱧᱤᱧᱟᱹ᱾ ᱦᱟᱸ, ᱢᱮᱫ ᱫᱟᱜ ᱡᱚᱴ ᱠᱟᱛᱮ᱾ ᱥᱟᱶᱛᱮ ᱜᱚᱴᱟ ᱧᱤᱫᱟᱹ ᱨᱮ ᱵᱟᱪᱷᱟ ᱜᱷᱟᱛ ᱵᱟᱛ ᱨᱟᱛ ᱵᱟᱛ ᱠᱤᱱ ᱞᱟᱸᱫᱟ ᱦᱚᱪᱚ ᱵᱚᱱᱟ᱾ ᱧᱮᱞ ᱛᱚᱨᱟ ᱛᱟᱵᱮᱨ ᱛᱟᱵᱮᱨ ᱛᱮᱢ ᱞᱟᱸᱫᱟᱭᱟ, ᱠᱩᱸᱰᱟᱹᱞ ᱠᱩᱸᱰᱟᱹᱞ ᱛᱮᱢ ᱞᱟᱸᱫᱟᱭᱟ᱾ ᱟᱨ ᱠᱚᱢᱮᱰᱤ ᱦᱤᱨᱳ ᱵᱟᱹᱵᱩ ᱥᱚᱧᱡᱚᱭ ᱠᱩᱢᱟᱨ ᱥᱟᱶᱛᱮ ᱴᱷᱟᱢᱟᱠ ᱴᱷᱩᱢᱩᱠ ᱴᱷᱟᱢᱟᱠ ᱴᱷᱩᱢᱩᱠ ᱠᱚᱢᱮᱰᱤ ᱦᱤᱨᱳᱭᱤᱱ ᱢᱤᱥ ᱛᱮᱨᱮᱥᱟ ᱢᱩᱨᱢᱩ᱾ ᱟᱨᱦᱚᱸ ᱜᱚᱴᱟ ᱧᱤᱫᱟᱹ ᱵᱚᱱ ᱧᱮᱞ ᱧᱟᱢ ᱠᱤᱱᱟᱹ, ᱡᱟᱦᱟᱸᱭ ᱫᱚ ᱤᱭᱩᱴᱤᱭᱩᱵ ᱠᱤᱱ ᱜᱩᱰᱜᱩᱰᱟᱹᱣ ᱟᱠᱟᱫ, ᱤᱭᱩᱴᱤᱭᱩᱵ ᱠᱤᱱ ᱫᱩᱞ ᱫᱩᱞᱟᱹᱣ ᱟᱠᱟᱫ᱾ ᱚᱱᱠᱟ ᱜᱮᱛᱚ ᱜᱚᱴᱟ ᱫᱤᱥᱚᱢ ᱫᱩᱱᱤᱭᱟᱹ ᱢᱟᱠᱤᱱ ᱟᱸᱫᱳᱲ ᱪᱟᱵᱟᱣ ᱟᱠᱟᱫ᱾ ᱮᱞᱵᱟᱢ ᱦᱤᱨᱳ, ᱯᱷᱤᱞᱢ ᱦᱤᱨᱳ ᱢᱤᱥᱴᱟᱨ ᱨᱟᱡᱩ ᱨᱟᱡᱽ ᱵᱤᱨᱩᱞᱤ᱾ ᱥᱟᱶᱛᱮᱭ ᱛᱟᱦᱮᱱ ᱠᱟᱱᱟ ᱮᱞᱵᱟᱢ ᱦᱤᱨᱳᱭᱤᱱ ᱡᱷᱟᱠ ᱡᱷᱟᱠ ᱥᱮᱸᱜᱮᱞ ᱟᱝᱜᱽᱨᱟ ᱞᱮᱠᱟᱱ ᱠᱩᱲᱤ ᱢᱤᱥ ᱥᱳᱱᱤ ᱢᱩᱨᱢᱩ᱾ ᱟᱹᱲᱛᱤ ᱨᱮ ᱛᱟᱦᱮᱱ ᱠᱟᱱᱟ ᱟᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ ᱮᱱᱰ ᱜᱨᱩᱯ ᱢᱮᱞᱳᱰᱤ ᱫᱷᱟᱢᱟᱠᱟ᱾ ᱨᱟᱡᱽ ᱫᱟᱫᱟ ᱮᱱᱰ ᱜᱨᱩᱯ ᱢᱮᱞᱳᱰᱤ ᱫᱷᱟᱢᱟᱠᱟ᱾ ᱟᱨ ᱫᱷᱟᱢᱟᱠᱮᱫᱟᱨ ᱫᱷᱟᱢᱟᱠᱟ ᱢᱮᱞᱳᱰᱤ ᱫᱷᱟᱢᱟᱠᱟ᱾ ᱟᱨ ᱥᱟᱹᱨᱤᱜᱮ, ᱥᱟᱹᱨᱤᱜᱮ, ᱥᱟᱹᱨᱤᱜᱮ ᱫᱷᱟᱢᱟᱠᱮᱫᱟᱨ ᱫᱷᱟᱢᱟᱠᱟ ᱢᱮᱞᱳᱰᱤ ᱫᱷᱟᱢᱟᱠᱟ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱚᱛ ᱨᱮ ᱥᱤᱡᱚᱱ 80 ᱴᱟᱠᱟ, ᱠᱟᱣᱩᱱᱴᱟᱨ ᱫᱚ 100 ᱴᱟᱠᱟ᱾ ᱥᱤᱡᱚᱱ ᱫᱚ 80 ᱴᱟᱠᱟ, ᱠᱟᱣᱩᱱᱴᱟᱨ ᱫᱚ 100 ᱴᱟᱠᱟ ᱥᱩᱢᱩᱝ᱾ ᱟᱨ ᱥᱟᱹᱨᱤᱜᱮ, ᱥᱟᱹᱨᱤᱜᱮ ᱵᱟᱪᱷᱟ, ᱜᱚᱴᱟ ᱧᱤᱫᱟᱹ ᱯᱷᱤᱞᱢ ᱥᱴᱟᱨ ᱧᱮᱞ ᱞᱟᱹᱜᱤᱫ ᱴᱤᱠᱤᱴ ᱜᱚᱱᱚᱝ ᱫᱚ ᱞᱟᱜᱟᱜᱼᱟ ᱚᱛ ᱨᱮ ᱥᱤᱡᱚᱱ 80 ᱴᱟᱠᱟ, 80 ᱴᱟᱠᱟ, 80 ᱴᱟᱠᱟ, ᱟᱨ ᱠᱟᱣᱩᱱᱴᱟᱨ ᱫᱚ 100 ᱴᱟᱠᱟ, 100 ᱴᱟᱠᱟ, 100 ᱴᱟᱠᱟ ᱥᱩᱢᱩᱝ᱾ ᱟᱨ ᱥᱤᱡᱚᱱ ᱴᱤᱠᱤᱴ ᱠᱟᱴᱟᱣ ᱞᱟᱹᱜᱤᱫ ᱛᱮᱫᱚ ᱥᱚᱢᱯᱚᱨᱠ ᱛᱟᱵᱚᱱ ᱯᱮ ᱵᱟᱹᱵᱩ ᱥᱩᱱᱤᱞ ᱦᱮᱢᱵᱨᱚᱢ, ᱢᱳᱵᱟᱭᱤᱞ ᱱᱚᱢᱵᱚᱨ 6206648842᱾ ᱫᱚᱥᱟᱨ ᱫᱚ ᱨᱟᱢᱮᱥ ᱴᱩᱰᱩ, ᱢᱳᱵᱟᱭᱤᱞ ᱱᱚᱢᱵᱚᱨ 6200453189᱾ ᱦᱮᱸ, ᱛᱚᱵᱮ ᱠᱷᱟᱱ ᱫᱮᱞᱟ ᱵᱚᱱ ᱵᱷᱤᱲ ᱠᱷᱚᱱ ᱵᱟᱧᱪᱟᱣ ᱞᱟᱹᱜᱤᱫ ᱟᱨ 20 ᱴᱟᱠᱟ ᱵᱟᱹᱲᱛᱤ ᱵᱟᱝ ᱮᱢ ᱞᱟᱹᱜᱤᱫ ᱚᱜᱽᱨᱤᱢ ᱴᱤᱠᱤᱴ ᱜᱮ ᱠᱟᱴᱟᱣ ᱛᱟᱵᱚᱱ ᱯᱮ ᱵᱟᱲᱮ᱾ ᱟᱨ ᱥᱟᱹᱨᱤ ᱜᱮ, ᱥᱟᱹᱨᱤ ᱜᱮ ᱵᱟᱪᱷᱟ, ᱡᱟᱦᱟᱸ 20 ᱴᱟᱠᱟ ᱥᱟᱨᱮᱡᱚᱜ ᱟᱨ ᱚᱱᱟ 20 ᱴᱟᱠᱟ ᱛᱮᱫᱚ ᱡᱟᱛᱨᱟ ᱢᱩᱪᱟᱹᱫ ᱠᱟᱛᱮ ᱦᱮᱣ ᱦᱚᱵᱚᱨ ᱜᱤᱫᱽᱨᱟᱹ ᱞᱟᱹᱜᱤᱫ ᱞᱟᱹᱰᱩ ᱟᱨ ᱵᱮᱞᱩᱱ ᱠᱤᱨᱤᱧ ᱛᱚᱨᱟᱭ ᱯᱮ᱾ ᱦᱮᱸ, ᱮ ᱯᱷᱩᱞ, ᱮ, ᱥᱴᱮᱱᱰ ᱜᱟᱹᱰᱤ ᱪᱮᱛᱟᱱ ᱨᱮ ᱫᱩᱲᱩᱵ ᱠᱟᱛᱮ ᱫᱚ ᱪᱮᱫ ᱮᱢ ᱪᱤᱠᱟᱹᱭᱮᱫ ᱠᱟᱱᱟ? ᱢᱟᱥᱮ ᱯᱷᱩᱞ ᱢᱟ, ᱡᱤᱭᱳ ᱯᱷᱳᱱ ᱛᱮ ᱯᱷᱳᱱ ᱢᱮ, ᱜᱟᱛᱮ ᱠᱩᱲᱤ ᱨᱤᱭᱟᱹᱣ ᱮᱢ᱾ ᱡᱤᱭᱳ ᱯᱷᱳᱱ ᱛᱮ ᱯᱷᱳᱱ ᱢᱮ, ᱜᱟᱛᱮ ᱠᱩᱲᱤ ᱨᱤᱭᱟᱹᱣ ᱮᱢ᱾ ᱟᱨ ᱯᱟᱱᱤᱰᱩᱵᱤ ᱜᱟᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮᱭᱟᱜ ᱡᱟᱛᱨᱟ ᱧᱮᱞ ᱫᱚ ᱥᱟᱫᱚᱢ ᱨᱮ ᱜᱷᱚᱲᱟ ᱠᱟᱛᱮ ᱟᱹᱜᱩᱭᱮᱢ᱾ ᱟᱨ ᱫᱮᱞᱟ ᱵᱚᱱ ᱱᱟ ᱵᱟᱪᱷᱟ, ᱫᱮᱞᱟ ᱵᱚᱱ, ᱟᱯᱮ ᱦᱚᱸ ᱢᱟ ᱪᱮᱫᱟᱜ ᱯᱮ ᱛᱟᱭᱚᱢᱚᱜᱼᱟ? ᱡᱤᱭᱳ ᱯᱷᱳᱱ ᱛᱮ ᱯᱷᱳᱱ ᱯᱮ, ᱥᱟᱱᱟᱢ ᱜᱮ ᱢᱟ ᱨᱤᱭᱟᱹᱣ ᱯᱮ᱾ ᱡᱤᱭᱳ ᱯᱷᱳᱱ ᱛᱮ ᱯᱷᱳᱱ ᱯᱮ, ᱥᱟᱱᱟᱢ ᱜᱮ ᱢᱟ ᱨᱤᱭᱟᱹᱣ ᱯᱮ᱾ ᱟᱨ ᱯᱟᱱᱤᱰᱩᱵᱤ ᱨᱮᱭᱟᱜ ᱡᱟᱛᱨᱟ ᱧᱮᱞ ᱦᱤᱡᱩᱜ ᱞᱟᱹᱜᱤᱫ ᱜᱟᱛᱮ ᱜᱟᱯᱟᱛᱮ ᱪᱤᱭᱟᱹ ᱯᱮ᱾ ᱟᱨ ᱥᱮᱴᱮᱨᱚᱜ ᱠᱟᱱ, ᱥᱮᱴᱮᱨᱚᱜ ᱠᱟᱱ, ᱥᱮᱴᱮᱨᱚᱜ ᱠᱟᱱ, ᱦᱟᱭ ᱨᱮ ᱵᱟᱪᱷᱟ, ᱫᱤᱱ ᱫᱚ ᱥᱮᱴᱮᱨᱚᱜ ᱠᱟᱱ᱾ ᱟᱨᱮ ᱟᱢ ᱫᱚ ᱵᱷᱟᱵᱤ ᱛᱤᱥᱮᱢ ᱥᱟᱯᱲᱟᱜ? ᱮᱠᱮᱱ ᱯᱷᱤᱞᱢ ᱦᱤᱨᱳ ᱦᱤᱨᱳᱭᱤᱱ ᱠᱚ ᱦᱤᱡᱩᱜ ᱠᱟᱱ᱾ ᱟᱨ ᱚᱱᱟ ᱛᱮᱜᱮ ᱛᱚᱧ ᱢᱮᱛᱟᱢ ᱠᱟᱱᱟ, ᱢᱟᱥᱮ ᱵᱷᱟᱵᱤ ᱥᱟᱯᱲᱟᱜ ᱢᱮ, ᱨᱚᱱᱮ ᱵᱚᱱᱮ ᱥᱟᱡᱚᱜ ᱢᱮ᱾ ᱢᱟᱥᱮ ᱵᱷᱟᱵᱤ ᱥᱟᱯᱲᱟᱜ ᱢᱮ, ᱨᱚᱱᱮ ᱵᱚᱱᱮ ᱥᱟᱡᱚᱜ ᱢᱮ᱾ ᱟᱨ ᱯᱟᱱᱤᱰᱩᱵᱤ ᱨᱮᱭᱟᱜ ᱡᱟᱛᱨᱟ ᱧᱮᱞ ᱫᱚ ᱪᱮᱱᱮ ᱠᱚᱛᱮ ᱠᱚᱠᱤᱭᱟᱛᱮ ᱞᱟᱸᱫᱟ ᱞᱟᱸᱫᱟ ᱛᱮ ᱫᱟᱫᱟ ᱥᱟᱶᱛᱮ ᱦᱤᱡᱩᱜ ᱢᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ᱾ ᱦᱮᱸ, 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ᱾ ᱟᱞᱮ ᱡᱤᱯᱤ ᱠᱞᱟᱵᱽ ᱯᱟᱱᱤᱰᱩᱵᱤ ᱜᱟᱢᱵᱷᱤᱨᱜᱚᱲ ᱨᱮᱱ ᱡᱩᱣᱟᱹᱱ ᱠᱚᱲᱟ ᱠᱚ ᱟᱠᱟᱭ ᱨᱟᱸᱫᱟᱭ ᱠᱩᱨᱩᱢᱩᱴᱩ ᱛᱮ ᱟᱨ ᱢᱟᱨᱮ ᱢᱩᱰᱷᱟᱹᱨ ᱯᱩᱨᱩᱫᱷᱩᱞ ᱦᱟᱲᱟᱢ ᱠᱚᱣᱟᱜ ᱥᱟᱦᱚᱥ ᱫᱟᱲᱮ ᱛᱮ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱯᱷᱟᱹᱜᱩᱱ ᱯᱩᱨᱱᱤᱢᱟ ᱢᱮᱞᱟ ᱞᱟᱥᱟᱲᱦᱮᱫ ᱛᱮ᱾ ᱟᱨ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱯᱷᱟᱹᱜᱩᱱ ᱯᱩᱨᱱᱤᱢᱟ ᱢᱮᱞᱟ ᱞᱟᱥᱟᱲᱦᱮᱫ ᱛᱮ ᱟᱹᱰᱤ ᱠᱷᱟᱱ ᱟᱹᱰᱤ ᱥᱟᱺᱜᱤᱧ ᱫᱤᱥᱚᱢ ᱠᱷᱚᱱ ᱞᱮ ᱨᱟᱭᱵᱟᱨ ᱵᱟᱹᱨᱤ ᱟᱹᱜᱩᱭᱮᱫ ᱠᱚᱣᱟ᱾ ᱟᱹᱜᱩ ᱡᱤᱣᱤ ᱡᱤᱭᱟᱹᱲ ᱞᱟᱹᱜᱤᱫ, ᱱᱤᱥᱩᱱ ᱢᱚᱱᱮ ᱟᱸᱫᱳᱲ ᱞᱟᱹᱜᱤᱫ᱾ ᱞᱟᱹᱜᱤᱫ᱾ ᱢᱚᱪ ᱢᱚᱪᱚ ᱢᱚᱪᱟ ᱨᱮ ᱞᱟᱸᱫᱟ ᱯᱷᱚᱴᱮᱞ ᱞᱟᱹᱜᱤᱫ ᱟᱨ ᱜᱚᱥᱚ ᱢᱚᱥᱚ ᱢᱮᱫᱦᱟ ᱨᱮ ᱨᱟᱹᱥᱠᱟᱹ ᱩᱫᱮᱞ ᱞᱟᱹᱜᱤᱫ᱾ ᱜᱟᱢᱥᱟ ᱟᱛᱮ ᱠᱚ ᱥᱚᱦᱚᱨ ᱥᱮᱴᱮᱨᱚᱜ ᱠᱟᱱ ᱥᱮᱸᱜᱮᱞ ᱵᱤᱴᱤ ᱚᱯᱮᱨᱟ ᱨᱮᱱ ᱯᱷᱤᱞᱢ ᱦᱤᱨᱳ ᱦᱤᱨᱳᱭᱤᱱ ᱠᱚ᱾ ᱧᱮᱞ ᱧᱟᱢ ᱠᱚᱣᱟ ᱵᱚᱱ ᱵᱮᱠᱜᱨᱟᱣᱩᱱᱰ ᱥᱤᱱ ᱥᱤᱱᱟᱨᱤ ᱟᱛᱮ, ᱪᱟᱭᱱᱤᱡᱽ ᱡᱟᱯᱟᱱᱤ digital cyclorama light and digital sound ᱟᱛᱮ, ᱠᱟᱴ ᱢᱟᱪᱟᱱ ᱪᱮᱛᱟᱱ ᱨᱮ ᱥᱚᱨᱮᱥ ᱠᱷᱚᱱ ᱥᱚᱨᱮᱥᱤᱭᱟᱹ ᱡᱟᱛᱨᱟ ᱯᱟᱴᱷᱚᱠᱤᱭᱟᱹ ᱢᱟᱱᱚᱛᱟᱱ ᱥᱟᱦᱮᱵ ᱨᱟᱢ ᱢᱩᱨᱢᱩ, ᱢᱚᱝᱜᱚᱞ ᱠᱩᱢᱟᱨ, ᱥᱟᱶᱛᱮ ᱮᱞᱣᱤᱱᱟ ᱦᱮᱢᱵᱨᱚᱢ, ᱫᱤᱱᱮᱥ ᱴᱩᱰᱩ, ᱠᱚᱢᱚᱞ ᱠᱩᱢᱟᱨ, ᱢᱤᱥᱴᱟᱨ ᱫᱩᱞᱤᱱ ᱠᱩᱢᱟᱨ, ᱥᱟᱶᱛᱮ ᱥᱨᱤ ᱡᱚᱛᱚᱱ ᱢᱟᱨᱟᱱᱰᱤ᱾ ᱥᱟᱶᱛᱮ ᱥᱨᱤ ᱡᱚᱛᱚᱱ ᱢᱟᱨᱟᱱᱰᱤ᱾ ᱦᱟᱛ ᱵᱟᱫ ᱞᱟᱸᱫᱟ ᱦᱟᱹᱴᱤᱧ ᱨᱮᱠᱤᱱ ᱛᱟᱦᱮᱱ ᱠᱟᱱᱟ ᱠᱚᱢᱮᱰᱤ ᱠᱤᱝ ᱠᱚᱢᱮᱰᱤ ᱦᱤᱨᱳ ᱵᱟᱹᱵᱩ ᱥᱚᱧᱡᱚᱭ ᱠᱩᱢᱟᱨ᱾ ᱥᱟᱶᱛᱮᱭ ᱛᱟᱦᱮᱱ ᱠᱟᱱᱟ ᱴᱷᱟᱢᱟᱠ ᱴᱩᱢᱩᱠ ᱪᱚᱨᱚᱠ ᱠᱩᱲᱤ ᱠᱚᱢᱮᱰᱤ ᱦᱤᱨᱳᱭᱤᱱ ᱢᱤᱥ ᱛᱮᱨᱮᱥᱟ ᱢᱩᱨᱢᱩ᱾ ᱟᱠᱷᱲᱟ ᱫᱩᱞᱫᱩᱞᱟᱹᱣ ᱞᱟᱹᱜᱤᱫ ᱟᱨᱦᱚᱸ ᱟᱠᱷᱲᱟ ᱜᱩᱰᱜᱩᱰᱟᱹᱣ ᱞᱟᱹᱜᱤᱫ ᱥᱴᱮᱡ ᱪᱮᱛᱟᱱ ᱨᱮᱵᱚᱱ ᱧᱮᱞ ᱧᱟᱢᱮᱫ ᱠᱤᱱᱟ ᱡᱷᱟᱠ ᱡᱷᱟᱠ ᱥᱮᱸᱜᱮᱞ ᱟᱝᱜᱽᱨᱟ ᱞᱮᱠᱟᱱ ᱠᱩᱲᱤ, film heroine, album heroine miss Soni Murmu. ᱥᱟᱶᱛᱮᱭ ᱛᱟᱦᱮᱱ ᱠᱟᱱᱟ ᱟᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ᱾ ᱟᱨᱦᱚᱸ ᱵᱚᱱ ᱧᱮᱞ ᱧᱟᱢᱮ ᱠᱟᱱᱟ ᱡᱟᱦᱟᱸᱭ ᱫᱚ ᱭᱩᱴᱤᱭᱩᱵ ᱪᱮᱱᱮᱞ ᱮ ᱫᱩᱞ ᱫᱩᱞᱟᱹᱣ ᱟᱠᱟᱫ, ᱭᱩᱴᱤᱭᱩᱵ ᱪᱮᱱᱮᱞ ᱮ ᱜᱩᱰ ᱜᱩᱰᱟᱹᱣ ᱟᱠᱟᱫ, film hero, album hero, film superstar, bumper hit hero ᱵᱟᱹᱵᱩ ᱨᱟᱡᱩ ᱨᱟᱡᱽ ᱵᱤᱨᱩᱞᱤ, ᱨᱟᱡᱩ ᱨᱟᱡᱽ ᱵᱤᱨᱩᱞᱤ, ᱨᱟᱡᱩ ᱨᱟᱡᱽ ᱵᱤᱨᱩᱞᱤ, ᱨᱟᱡᱩ ᱨᱟᱡᱽ ᱵᱤᱨᱩᱞᱤ, ᱨᱟᱡᱩ ᱨᱟᱡᱽ ᱵᱤᱨᱩᱞᱤ᱾ ᱥᱟᱨᱮᱝᱜᱟ ᱵᱟᱡᱟᱨ ᱨᱮ ᱚᱠᱚᱭ ᱠᱚᱲᱟ ᱱᱟ, ᱪᱤᱱᱦᱟᱹᱣ ᱪᱤᱱᱦᱟᱹᱣ ᱧᱮᱞᱮ ᱚᱠᱚᱭ ᱠᱚᱲᱟ ᱱᱟ, ᱢᱟᱥᱮ ᱢᱟᱨᱮ ᱪᱤᱱᱦᱟᱹᱯ ᱞᱮᱠᱟᱭ ᱥᱟᱸᱜᱟᱛ ᱟᱫᱤ, ᱚᱦᱟᱭ ᱢᱟᱨᱮ ᱪᱤᱱᱦᱟᱹᱯ ᱞᱮᱠᱟᱭ ᱥᱟᱸᱜᱟᱛ ᱟᱫᱤ, ᱢᱮᱫ ᱠᱩᱴᱤ ᱫᱷᱩᱞᱩᱯᱟᱹᱧ, ᱢᱚᱪᱟᱭ ᱜᱚᱛᱮᱭᱟᱹᱧ, ᱢᱮᱫ ᱠᱩᱴᱤ ᱫᱷᱩᱞᱩᱯᱟᱹᱧ, ᱢᱚᱪᱟᱭ ᱜᱚᱛᱮᱭᱟᱹᱧ, ᱚᱦᱟᱭ ᱢᱟᱨᱮ ᱪᱤᱱᱦᱟᱹᱯ ᱞᱮᱠᱟᱭ ᱥᱟᱸᱜᱟᱛ ᱟᱫᱤ, ᱮᱱᱟ ᱢᱟᱨᱮ ᱪᱤᱱᱦᱟᱹᱯ ᱞᱮᱠᱟᱭ ᱥᱟᱸᱜᱟᱛ ᱟᱫᱤ᱾ ᱟᱨ ᱥᱟᱨᱮᱝᱜᱟ ᱵᱟᱡᱟᱨ ᱨᱮ ᱚᱠᱚᱭ ᱠᱚᱲᱟ ᱱᱟ? ᱱᱚᱜᱼᱚ ᱱᱚᱣᱟ ᱥᱮᱨᱮᱧ ᱨᱮᱱ ᱦᱤᱨᱳ ᱦᱤᱨᱳᱭᱤᱱ ᱠᱚᱫᱚ ᱠᱤᱱ ᱥᱚᱦᱚᱨ ᱥᱮᱴᱮᱨᱚᱜ ᱠᱟᱱ ᱮᱞᱵᱟᱢ ᱥᱴᱟᱨ ᱨᱟᱡᱩ ᱨᱟᱡᱽ ᱵᱤᱨᱩᱞᱤ ᱟᱨ ᱮᱞᱵᱟᱢ ᱦᱤᱨᱳᱭᱤᱱ ᱢᱤᱥ ᱥᱳᱱᱤ ᱢᱩᱨᱢᱩ᱾ ᱧᱮᱞ ᱧᱟᱢᱮᱫ ᱠᱤᱱᱟ ᱵᱚᱱ ᱯᱟᱱᱤᱰᱩᱵᱤ ᱜᱟᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱟᱨ ᱯᱟᱱᱤᱰᱩᱵᱤ ᱜᱟᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ᱾ ᱟᱨ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ᱾ ᱜᱚᱴᱟ ᱢᱤᱫ ᱧᱤᱫᱟᱹ ᱰᱤᱜᱽᱞᱟᱹ ᱰᱤᱜᱽᱞᱤ ᱠᱚ ᱛᱟᱣᱟᱜ ᱛᱟᱨᱥᱮ ᱟᱵᱚᱱ ᱠᱟᱱ ᱟᱨ ᱠᱚ ᱫᱟᱨᱥᱟ ᱫᱟᱞᱮ ᱟᱵᱚᱱ ᱠᱟᱱ ᱡᱤᱯᱤ ᱠᱞᱟᱵᱽ ᱯᱟᱱᱤᱰᱩᱵᱤ ᱜᱟᱢᱵᱷᱤᱨᱜᱚᱲ ᱨᱮᱱ ᱠᱟᱰᱟ ᱞᱮᱠᱟᱱ ᱡᱩᱣᱟᱹᱱ ᱠᱚᱲᱟ ᱠᱚᱣᱟᱜ ᱥᱟᱵ ᱥᱟᱢᱴᱟᱣ ᱛᱮ ᱟᱨ ᱢᱟᱨᱮ ᱢᱩᱰᱟᱹᱴ ᱯᱩᱨᱩᱫᱷᱩᱞ ᱦᱟᱲᱟᱢ ᱠᱚᱣᱟᱜ ᱠᱩᱞᱟᱹᱣ ᱡᱩᱲᱟᱹᱣ ᱛᱮ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱯᱷᱟᱹᱜᱩᱱ ᱯᱩᱨᱱᱤᱢᱟ ᱢᱮᱞᱟ ᱞᱟᱥᱟᱲᱦᱮᱫ ᱛᱮ ᱨᱮ᱾ ᱯᱷᱟᱹᱜᱩᱱ ᱯᱩᱨᱱᱤᱢᱟ ᱢᱮᱞᱟ ᱞᱟᱥᱟᱲᱦᱮᱫ ᱛᱮ᱾ ᱟᱞᱮ ᱯᱟᱱᱤᱰᱩᱵᱤ ᱜᱟᱢᱵᱷᱤᱨᱜᱚᱲ ᱯᱷᱩᱴᱵᱚᱞ ᱮᱱᱮᱡ ᱴᱟᱺᱰᱤ ᱨᱮ᱾ ᱜᱚᱴᱟ ᱢᱤᱫ ᱧᱤᱫᱟᱹ ᱡᱟᱛᱨᱟ ᱟᱸᱫᱳᱲ ᱛᱮ ᱜᱩᱰ ᱜᱩᱰᱟᱹᱣ ᱞᱟᱹᱜᱤᱫ ᱱᱚᱣᱟ ᱞᱟᱹᱣᱠᱟᱹ ᱜᱚᱲᱦᱚᱱ ᱢᱮᱫ ᱠᱤᱱ ᱛᱮᱞᱮ ᱡᱤᱭᱟᱹ ᱵᱟᱹᱱᱤᱡ ᱠᱮᱫᱮᱭᱟ᱾ ᱯᱟᱹᱠᱩᱲ ᱡᱤᱞᱟ ᱨᱮᱱ ᱥᱩᱯᱟᱨ ᱠᱷᱚᱱ ᱥᱩᱯᱟᱨ ᱦᱤᱴ ᱥᱟᱱᱛᱟᱲᱤ ᱡᱟᱛᱨᱟ ᱵᱟᱭᱟᱨ᱾ ᱥᱮᱸᱜᱮᱞ ᱜᱤᱫᱤ ᱚᱯᱮᱨᱟ᱾ ᱥᱮᱸᱜᱮᱞ ᱜᱤᱫᱤ ᱚᱯᱮᱨᱟ᱾ ᱥᱮᱸᱜᱮᱞ ᱜᱤᱫᱤ ᱚᱯᱮᱨᱟ᱾ ᱥᱮᱸᱜᱮᱞ ᱜᱤᱫᱤ ᱚᱯᱮᱨᱟ᱾ ᱟᱨ ᱥᱮᱸᱜᱮᱞ ᱜᱤᱫᱤ ᱚᱯᱮᱨᱟ ᱜᱮᱛᱚ ᱥᱴᱮᱡ ᱪᱮᱛᱟᱱ ᱨᱮ ᱫᱷᱟᱹᱣ ᱫᱷᱟᱹᱣ ᱥᱮᱸᱜᱮᱞ ᱞᱮᱠᱟᱭ ᱩᱫᱩᱜ ᱫᱟᱨᱥᱟ ᱫᱟᱲᱮᱭᱟᱵᱚᱱᱟ᱾ ᱮᱠᱮᱱ ᱯᱷᱤᱞᱢ ᱥᱴᱟᱨ ᱠᱚ ᱟᱛᱮ, ᱯᱷᱤᱞᱢ ᱦᱤᱨᱳ ᱦᱤᱨᱳᱭᱤᱱ ᱠᱚ ᱟᱛᱮ ᱧᱮᱞ ᱧᱟᱢᱟᱵᱚᱱ ᱱᱮᱥᱟᱜ ᱢᱤᱫ ᱦᱟᱦᱟᱲᱟ ᱠᱷᱚᱱ ᱦᱚᱸ ᱦᱟᱦᱟᱲᱟ ᱜᱮ ᱧᱮᱞ ᱡᱚᱝ ᱞᱮᱠᱟᱱ ᱥᱟᱢᱟᱡᱤᱠ ᱜᱟᱭᱟᱱ ᱯᱩᱛᱷᱤ᱾ ᱜᱟᱛᱮ ᱟᱞᱚᱢ ᱦᱤᱲᱤᱧᱤᱧᱟ ᱢᱮᱫ ᱫᱟᱜ ᱡᱚᱴ ᱠᱟᱛᱮ᱾ ᱜᱟᱛᱮ ᱟᱞᱚᱢ ᱦᱤᱲᱤᱧᱤᱧᱟ ᱢᱮᱫ ᱫᱟᱜ ᱡᱚᱴ ᱠᱟᱛᱮ᱾ ᱜᱟᱛᱮ ᱟᱞᱚᱢ ᱦᱤᱲᱤᱧᱤᱧᱟ ᱢᱮᱫ ᱫᱟᱜ ᱡᱚᱴ ᱠᱟᱛᱮ᱾ ᱟᱨ ᱥᱟᱹᱨᱤᱜᱮ ᱵᱟᱪᱷᱟ ᱥᱟᱹᱨᱤᱜᱮ ᱛᱮᱦᱮᱧ ᱢᱮᱱᱛᱮ ᱫᱚ ᱵᱟᱝ, ᱥᱟᱨᱟ ᱡᱤᱵᱚᱱ ᱵᱷᱳᱨ ᱜᱟᱛᱮ ᱟᱞᱚᱢ ᱦᱤᱲᱤᱧᱤᱧᱟ ᱢᱮᱫ ᱫᱟᱜ ᱡᱚᱴ ᱠᱟᱛᱮ᱾ ᱥᱟᱶᱛᱮ ᱜᱚᱴᱟ ᱧᱤᱫᱟᱹ ᱵᱚᱱ ᱧᱮᱞ ᱧᱟᱢ ᱠᱤᱱᱟᱹ ᱮᱞᱵᱚᱢ ᱦᱤᱨᱳ, ᱮᱞᱵᱚᱢ ᱥᱴᱟᱨ ᱨᱟᱡᱩ ᱨᱟᱡᱽ ᱵᱤᱨᱩᱞᱤ ᱥᱟᱶᱛᱮ ᱡᱷᱟᱠ ᱡᱷᱟᱠ ᱥᱮᱸᱜᱮᱞ ᱟᱝᱜᱽᱨᱟ ᱞᱮᱠᱟᱱ album heroine, album queen miss Soni Murmu. ᱟᱨᱦᱚᱸ ᱠᱤᱱ ᱛᱟᱦᱮᱱ ᱠᱟᱱᱟ ᱱᱟ ᱵᱟᱪᱷᱟ ᱞᱟᱸᱫᱟ ᱦᱟᱹᱴᱤᱧ ᱨᱮ, ᱡᱟᱦᱟᱸᱭ ᱧᱮᱞᱛᱮ ᱱᱚᱝᱠᱟᱢ ᱞᱟᱸᱫᱟᱭᱟ ᱵᱟᱪᱷᱟ, ᱥᱟᱹᱨᱤᱜᱮ ᱥᱟᱹᱨᱤᱜᱮ ᱵᱟᱪᱷᱟ ᱞᱟᱡ ᱦᱚᱵᱚᱨ ᱦᱚᱵᱚᱨ ᱛᱮᱢ ᱞᱟᱸᱫᱟᱭᱟ, ᱦᱚᱵᱚᱨ ᱜᱤᱫᱽᱨᱟᱹ ᱜᱤᱰᱤ ᱜᱤᱰᱤ ᱛᱮᱢ ᱞᱟᱸᱫᱟᱭᱟ᱾ ᱞᱟᱸᱫᱟ ᱦᱚᱪᱚ ᱵᱚᱱᱟ ᱠᱤᱱ ᱠᱚᱢᱮᱰᱤ ᱦᱤᱨᱳ ᱥᱚᱧᱡᱚᱭ ᱠᱩᱢᱟᱨ ᱥᱟᱶᱛᱮ ᱠᱚᱢᱮᱰᱤ ᱦᱤᱨᱳᱭᱤᱱ ᱢᱤᱥ ᱛᱮᱨᱮᱥᱟ ᱢᱩᱨᱢᱩ᱾ ᱟᱨᱦᱚᱸ ᱟᱹᱲᱛᱤ ᱨᱮ ᱛᱟᱦᱮᱱ ᱠᱟᱱᱟ ᱟᱨᱡᱩᱱ ᱯᱷᱤᱞᱢ ᱥᱴᱟᱨ ᱨᱟᱡᱽ ᱫᱟᱫᱟ ᱢᱮᱱᱛᱮ ᱯᱤᱭᱩᱥ ᱟᱨᱭᱟ ᱮᱱᱰ ᱜᱨᱩᱯ ᱢᱮᱞᱳᱰᱤ ᱫᱷᱟᱢᱟᱠᱟ᱾ ᱫᱷᱟᱢᱟᱠᱮᱫᱟᱨ ᱫᱷᱟᱢᱟᱠᱟ, ᱢᱮᱞᱳᱰᱤ ᱫᱷᱟᱢᱟᱠᱟ᱾ ᱟᱠᱷᱲᱟ ᱜᱩᱰᱜᱩᱰᱟᱹᱣ ᱞᱟᱹᱜᱤᱫ ᱥᱮᱨᱮᱧ ᱥᱤᱸᱜᱟᱹᱲ ᱨᱮᱵᱚᱱ ᱧᱮᱞ ᱧᱟᱢ ᱠᱤᱱᱟᱹ ᱥᱩᱯᱟᱨ ᱦᱤᱴ ᱠᱮᱥᱮᱴ ᱥᱤᱝᱜᱟᱨ ᱵᱟᱹᱵᱩ ᱫᱩᱞᱤᱞ ᱢᱩᱨᱢᱩ ᱥᱟᱶᱛᱮ ᱠᱚᱭᱮᱞ ᱵᱚᱞᱤ ᱢᱤᱴᱷᱟ ᱟᱲᱟᱝ ᱢᱤᱥ ᱟᱨᱪᱟ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱚᱛ ᱨᱮ ᱥᱤᱡᱚᱱ 80 ᱴᱟᱠᱟ, 80 ᱴᱟᱠᱟ, 80 ᱴᱟᱠᱟ ᱟᱨ ᱠᱟᱣᱩᱱᱴᱟᱨ ᱫᱚ 100 ᱴᱟᱠᱟ, 100 ᱴᱟᱠᱟ, 100 ᱴᱟᱠᱟ ᱥᱩᱢᱩᱝ᱾ ᱥᱤᱡᱚᱱ ᱫᱚ 80 ᱴᱟᱠᱟ, ᱠᱟᱣᱩᱱᱴᱟᱨ ᱫᱚ 100 ᱴᱟᱠᱟ, ᱥᱤᱡᱚᱱ ᱫᱚ 80 ᱴᱟᱠᱟ ᱟᱨ ᱠᱟᱣᱩᱱᱴᱟᱨ ᱫᱚ 100 ᱴᱟᱠᱟ ᱥᱩᱢᱩᱝ᱾ ᱟᱨ ᱥᱤᱡᱚᱱ ᱴᱤᱠᱤᱴ ᱠᱟᱴᱟᱣ ᱞᱟᱹᱜᱤᱫ ᱛᱮ ᱥᱚᱢᱯᱚᱨᱠ ᱛᱟᱵᱚᱱ ᱯᱮ ᱢᱟᱱᱚᱛᱟᱱ ᱥᱩᱱᱤᱞ ᱦᱮᱢᱵᱨᱚᱢ, ᱢᱳᱵᱟᱭᱤᱞ ᱱᱟᱢᱵᱟᱨ 6206648842᱾ ᱟᱨᱦᱚᱸ ᱨᱟᱢᱮᱥ ᱴᱩᱰᱩ, ᱢᱳᱵᱟᱭᱤᱞ ᱱᱟᱢᱵᱟᱨ 6200453189᱾ ᱱᱚᱣᱟ ᱠᱤᱱ ᱵᱟᱨᱭᱟ ᱱᱚᱢᱵᱚᱨ ᱨᱮ ᱯᱷᱳᱱ ᱠᱟᱛᱮ ᱫᱚᱱᱟ ᱵᱟᱪᱷᱟ ᱚᱜᱽᱨᱤᱢ ᱴᱤᱠᱤᱴ ᱦᱟᱛᱟᱣ ᱛᱟᱵᱚᱱ ᱯᱮ᱾ ᱟᱨ ᱠᱮᱫᱮ ᱠᱮᱫᱮ ᱠᱟᱢᱥᱟ ᱠᱟᱢᱥᱤ ᱛᱟᱢᱥᱟ ᱛᱟᱢᱥᱤ ᱚᱜᱽᱨᱤᱢ ᱨᱮ ᱥᱚᱦᱚᱨ ᱥᱮᱴᱮᱨ ᱛᱟᱵᱚᱱ ᱯᱮ᱾ ᱦᱮᱸ, ᱚᱜᱽᱨᱤᱢ ᱴᱤᱠᱤᱴ ᱠᱟᱴᱟᱣ ᱞᱮᱠᱷᱟᱱ ᱵᱷᱤᱲ ᱠᱷᱚᱱ ᱦᱚᱸᱵᱚᱱ ᱵᱟᱧᱪᱟᱜᱼᱟ, 20 ᱴᱟᱠᱟ ᱦᱚᱸᱵᱚᱱ ᱵᱟᱧᱪᱟᱣᱟ᱾ ᱮᱱᱟ ᱮ ᱫᱟᱹᱭ, ᱠᱩᱞᱦᱤ ᱠᱩᱧ ᱵᱩᱴᱟᱹ ᱨᱮ ᱰᱮᱞ ᱰᱮᱞ ᱛᱤᱸᱜᱩ ᱠᱟᱛᱮ ᱛᱩᱱᱟ ᱵᱟᱪᱷᱟ ᱪᱮᱫ ᱮᱢ ᱪᱤᱠᱟᱹᱭᱮᱫ ᱠᱟᱱᱟ? ᱦᱟᱸ, ᱢᱟᱱᱟ ᱵᱟᱪᱷᱟ ᱢᱟᱱᱟ ᱢᱟᱱᱟ, ᱥᱤᱢ ᱫᱟᱹᱭᱱᱟ ᱜᱚᱡᱮ ᱢᱮ, ᱦᱚᱲᱮᱡ ᱫᱟᱹᱭᱱᱟ ᱟᱛᱟᱭ ᱢᱮ᱾ ᱥᱤᱢ ᱫᱟᱹᱭᱱᱟ ᱜᱚᱡᱮ ᱢᱮ, ᱦᱚᱲᱮᱡ ᱫᱟᱹᱭᱱᱟ ᱟᱛᱟᱭ ᱢᱮ᱾ ᱟᱨ ᱯᱟᱹᱱᱤ ᱰᱩᱵᱤ ᱨᱮᱭᱟᱜ ᱡᱟᱛᱨᱟ ᱧᱮᱞ ᱦᱤᱡᱩᱜ ᱛᱮᱧᱟᱝ ᱫᱟᱹᱭᱱᱟ ᱢᱮᱛᱟᱭ ᱢᱮ᱾ ᱦᱟᱸ, ᱛᱮᱭᱟᱝ ᱫᱟᱹᱭᱱᱟ ᱯᱮᱲᱟᱭᱮᱢ ᱯᱷᱩᱲᱩ ᱯᱮᱨᱮᱡ ᱪᱟᱠᱷᱱᱟ ᱛᱮ ᱟᱨ ᱵᱚᱛᱚᱞ ᱯᱮᱨᱮᱡ ᱦᱟᱺᱰᱤ ᱛᱮ᱾ ᱛᱮᱭᱟᱝ ᱫᱟᱹᱭᱱᱟ ᱯᱮᱲᱟᱭᱮᱢ ᱯᱷᱩᱲᱩ ᱯᱮᱨᱮᱡ ᱪᱟᱠᱷᱱᱟ ᱛᱮ ᱟᱨ ᱵᱚᱛᱚᱞ ᱯᱮᱨᱮᱡ ᱦᱟᱺᱰᱤ ᱛᱮ᱾ ᱟᱨ ᱯᱮᱲᱟ ᱢᱚᱠᱚᱧ ᱠᱟᱛᱮ ᱟᱹᱜᱩᱭᱮᱢ ᱟᱞᱮ ᱯᱟᱹᱱᱤ ᱰᱩᱵᱤ ᱜᱟᱢᱵᱤᱨᱜᱚᱲ ᱡᱟᱛᱨᱟ ᱴᱟᱺᱰᱤ ᱛᱮ᱾ ᱦᱟᱸ, ᱥᱟᱹᱨᱤᱜᱮ, ᱥᱟᱹᱨᱤᱜᱮ, ᱥᱟᱹᱨᱤᱜᱮ ᱛᱮᱧᱟᱝ᱾ ᱡᱚᱢ ᱠᱟᱛᱮ ᱡᱤᱞ ᱪᱟᱠᱷᱱᱟ, ᱧᱩ ᱠᱟᱛᱮ ᱴᱩᱠᱩᱡ ᱦᱟᱺᱰᱤ᱾ ᱡᱚᱢ ᱠᱟᱛᱮ ᱡᱤᱞ ᱪᱟᱠᱷᱱᱟ, ᱧᱩ ᱠᱟᱛᱮ ᱴᱩᱠᱩᱡ ᱦᱟᱺᱰᱤ᱾ ᱨᱟᱹᱥᱠᱟᱹ ᱨᱚᱢᱚᱡᱽ ᱞᱟᱹᱜᱤᱫ ᱜᱟᱸᱰᱮᱱ ᱢᱟᱸᱰᱮᱱ ᱦᱤᱡᱩᱜ ᱢᱮ ᱟᱞᱮ ᱯᱟᱹᱱᱤ ᱰᱩᱵᱤ ᱜᱟᱢᱵᱤᱨᱜᱚᱲ ᱡᱟᱛᱨᱟ ᱴᱟᱺᱰᱤ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱸᱰᱟ ᱜᱚᱴᱟ ᱢᱟᱦᱟ, ᱤᱝᱨᱮᱡᱤ 27 ᱯᱷᱮᱵᱽᱨᱩᱣᱟᱨᱤ 2021, ᱫᱤᱱ ᱥᱚᱱᱤᱵᱟᱨ ᱦᱤᱞᱳᱜ᱾ ᱜᱟᱯᱟ ᱢᱮᱭᱟᱝ ᱫᱟᱨᱟᱭ ᱠᱟᱱ ᱱᱮᱸᱰᱟ ᱜᱚᱴᱟ ᱢᱟᱦᱟ, ᱤᱝᱨᱮᱡᱤ 27 ᱯᱷᱮᱵᱽᱨᱩᱣᱟᱨᱤ 2021, ᱫᱤᱱ ᱥᱚᱱᱤᱵᱟᱨ ᱦᱤᱞᱳᱜ᱾ ᱛᱚᱞ ᱛᱚᱯᱟ ᱥᱟᱫᱚᱢ ᱞᱮᱠᱟ ᱠᱟᱢᱥᱟᱣ ᱟᱛᱮ ᱠᱚ ᱥᱚᱦᱚᱨ ᱥᱮᱴᱮᱨᱚᱜ ᱠᱟᱱ, ᱥᱟᱭ ᱜᱟᱰᱟ ᱯᱟᱨᱚᱢ ᱠᱟᱛᱮ, ᱥᱟᱛ ᱜᱟᱝᱜᱟ ᱯᱟᱨᱚᱢ ᱠᱟᱛᱮ᱾ ᱥᱟᱠᱲᱟ ᱟᱠᱷᱲᱟ ᱚᱥᱟᱨ ᱞᱟᱹᱜᱤᱫ, ᱱᱚᱨᱚᱢ ᱴᱟᱺᱰᱤ ᱜᱚᱨᱚᱢ ᱞᱟᱹᱜᱤᱫ᱾ ᱫᱩᱠ ᱦᱟᱨᱠᱮᱛ ᱦᱤᱲᱤᱧ ᱞᱟᱹᱜᱤᱫ, ᱦᱚᱲᱢᱚ ᱞᱟᱸᱜᱟ ᱯᱷᱟᱹᱨᱭᱟᱹᱣ ᱞᱟᱹᱜᱤᱫ᱾ ᱥᱟᱶ ᱥᱟᱶᱛᱮ ᱨᱟᱹᱥᱠᱟᱹ ᱨᱟᱥᱟ ᱦᱟᱹᱴᱤᱧ ᱞᱟᱹᱜᱤᱫ, ᱢᱚᱱᱮ ᱨᱟᱥᱟ ᱯᱩᱨᱚᱱ ᱞᱟᱹᱜᱤᱫ᱾ ᱫᱚᱞ ᱵᱟᱫᱚᱞ ᱟᱛᱮ, ᱨᱟᱹᱦᱤ ᱪᱟᱹᱣᱰᱟᱹᱞ ᱟᱛᱮ, ᱵᱟᱹᱨᱭᱟᱹᱛ ᱪᱟᱞᱟᱜ ᱦᱚᱲ ᱞᱮᱠᱟ ᱥᱟᱯᱲᱟᱣ ᱠᱟᱛᱮ ᱫᱷᱟᱣᱲᱟ ᱫᱷᱟᱣᱲᱤ᱾ ᱥᱮᱸᱜᱮᱞ ᱜᱤᱫᱤ ᱚᱯᱮᱨᱟ ᱨᱮᱱ ᱥᱟᱸᱜᱮ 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 ᱠᱚᱲᱟ ᱠᱩᱲᱤ᱾ ᱟᱨ ᱥᱟᱸᱜᱮ ᱠᱚᱲᱟ ᱠᱩᱲᱤ ᱜᱮᱛᱚ ᱚᱴᱟᱝ ᱟᱛᱮ ᱥᱴᱮᱡᱽ ᱫᱷᱩᱲᱤ ᱰᱤᱜᱽᱞᱟᱹ ᱰᱤᱜᱽᱞᱤ ᱠᱚ ᱛᱟᱣᱟ ᱛᱟᱨᱥᱤᱭᱟᱵᱚᱱ ᱠᱟᱱ ᱟᱨ ᱠᱚ ᱫᱟᱨᱥᱟ ᱫᱟᱞᱮᱭᱟᱵᱚᱱ ᱞᱟᱹᱜᱤᱫ᱾ ᱚᱱᱚᱞᱤᱭᱟᱹ ᱢᱟᱱᱚᱛᱟᱱ ᱫᱩᱞᱤᱞ ᱢᱩᱨᱢᱩ ᱟᱨ ᱥᱨᱤ ᱡᱚᱛᱚᱱ ᱢᱟᱨᱰᱤ ᱜᱚᱢᱠᱮ ᱛᱟᱹᱠᱤᱱᱟᱜ ᱚᱱᱚᱞ ᱜᱟᱭᱟᱱ ᱯᱩᱛᱷᱤ ᱟᱨ ᱵᱟᱹᱵᱩ ᱥᱟᱦᱮᱵ ᱨᱟᱢ ᱜᱚᱢᱠᱮ ᱛᱟᱹᱠᱤᱱᱟᱜ ᱰᱟᱭᱨᱮᱠᱥᱚᱱ ᱛᱮ ᱥᱟᱹᱛ ᱥᱟᱯᱲᱟᱣ ᱟᱠᱟᱱ᱾ ᱟᱨ ᱵᱟᱹᱵᱩ ᱥᱟᱦᱮᱵ ᱨᱟᱢ ᱢᱩᱨᱢᱩ ᱜᱚᱢᱠᱮ ᱛᱟᱹᱠᱤᱱᱟᱜ ᱰᱟᱭᱨᱮᱠᱥᱚᱱ ᱛᱮ ᱥᱤᱵᱤᱞ ᱥᱚᱲᱚᱢ ᱠᱟᱛᱷᱟ ᱛᱮ ᱛᱤᱨᱭᱳ ᱵᱟᱱᱟᱢ ᱨᱟᱦᱟ ᱞᱮᱠᱟ ᱛᱟᱠᱮᱨ ᱢᱤᱫ ᱟᱠᱟᱱ᱾ ᱥᱟᱹᱨᱤᱜᱮ, ᱥᱟᱹᱨᱤᱜᱮ, ᱥᱟᱹᱨᱤᱜᱮ᱾ ᱟᱨᱦᱚᱸ ᱵᱟᱯᱞᱟ ᱚᱲᱟᱜ ᱨᱮᱭᱟᱜ ᱛᱩᱢᱫᱟᱜ ᱴᱟᱢᱟᱠ ᱟᱲᱟᱝ ᱞᱮᱠᱟ ᱛᱟᱨᱠᱩ ᱢᱤᱫ ᱟᱠᱟᱱ᱾ ᱥᱟᱹᱛ ᱥᱟᱯᱲᱟᱣ ᱟᱠᱟᱱ ᱯᱷᱤᱞᱢ ᱦᱤᱨᱳ ᱦᱤᱨᱳᱭᱤᱱ ᱠᱚ ᱟᱛᱮ ᱯᱷᱤᱞᱢ ᱥᱤᱱᱮᱢᱟ ᱞᱮᱠᱟ ᱢᱮᱥᱟ ᱢᱤᱫ ᱦᱟᱲᱟ ᱠᱷᱚᱱ ᱦᱚᱸ ᱦᱟᱲᱟ ᱜᱮ ᱥᱩᱯᱟᱨ ᱠᱷᱚᱱ ᱥᱩᱯᱟᱨ ᱦᱤᱴ ᱫᱩᱞᱟᱹᱲ ᱫᱩᱯᱞᱟᱹᱲ ᱛᱮ ᱨᱳᱢᱟᱱᱴᱤᱠ ᱜᱟᱭᱟᱱ ᱯᱩᱛᱷᱤ᱾ ᱜᱟᱛᱮ ᱟᱞᱚᱢ ᱦᱤᱲᱤᱧᱤᱧᱟᱹ ᱢᱮᱫ ᱫᱟᱜ ᱡᱚᱴ ᱠᱟᱛᱮ᱾ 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 ᱥᱟᱹᱨᱤᱜᱮ ᱵᱟᱪᱷᱟ ᱥᱟᱹᱨᱤᱜᱮ, ᱚᱠᱚᱭ ᱢᱮᱱᱟᱜ ᱠᱚ ᱛᱤᱧᱟ ᱟᱨ ᱚᱠᱚᱭ ᱫᱚᱧ ᱢᱮᱛᱟ ᱠᱚᱣᱟ? ᱡᱟᱦᱟᱸ ᱛᱤᱥ ᱨᱮᱦᱚᱸ, ᱡᱟᱦᱟᱸ ᱠᱚᱨᱮ ᱦᱚᱸ, ᱜᱟᱛᱮ ᱟᱞᱚᱢ ᱦᱤᱲᱤᱧᱤᱧᱟᱹ ᱢᱮᱫ ᱫᱟᱜ ᱡᱚᱴ ᱠᱟᱛᱮ᱾ ᱛᱚᱵᱮ ᱠᱷᱟᱱ ᱫᱮᱞᱟ ᱵᱚᱱ ᱥᱟᱱᱟᱢ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱟᱞᱮ ᱯᱟᱹᱱᱤ ᱰᱩᱵᱤ ᱜᱟᱢᱵᱷᱤᱨᱜᱚᱲ ᱡᱟᱛᱨᱟ ᱡᱟᱛᱨᱟ ᱴᱟᱺᱰᱤ ᱨᱮ ᱜᱚᱴᱟ ᱢᱤᱫ ᱧᱤᱫᱟᱹ ᱮᱠᱮᱱ ᱯᱷᱤᱞᱢ ᱦᱤᱨᱳ ᱦᱤᱨᱳᱭᱤᱱ ᱠᱚ ᱧᱮᱞ ᱦᱤᱡᱩᱜ ᱞᱟᱹᱜᱤᱫ ᱦᱚᱨ ᱰᱟᱦᱟᱨ ᱫᱚ ᱦᱩᱭᱩᱜ ᱠᱟᱱᱟ ᱠᱟᱫᱚ ᱜᱟᱶ ᱠᱷᱚᱱ ᱯᱩᱨᱩᱵ ᱱᱟᱠᱷᱟ 2 ᱠᱤᱞᱳᱢᱤᱴᱟᱨ, ᱳᱞᱢᱤᱪᱤ ᱠᱷᱚᱱ ᱯᱚᱥᱪᱤᱢ ᱱᱟᱠᱷᱟ 2 ᱠᱤᱞᱳᱢᱤᱴᱟᱨ ᱟᱨ ᱜᱳᱣᱨᱤ ᱪᱚᱠ ᱢᱮᱱ ᱨᱳᱰ ᱠᱷᱚᱱ ᱫᱚᱠᱠᱷᱤᱱ ᱱᱟᱠᱷᱟ 0 ᱠᱤᱞᱳᱢᱤᱴᱟᱨ᱾ ᱠᱟᱫᱚ ᱜᱟᱶ ᱠᱷᱚᱱ ᱯᱩᱨᱩᱵ ᱱᱟᱠᱷᱟ 2 ᱠᱤᱞᱳᱢᱤᱴᱟᱨ, ᱳᱞᱢᱤᱪᱤ ᱠᱷᱚᱱ ᱯᱚᱥᱪᱤᱢ ᱱᱟᱠᱷᱟ 2 ᱠᱤᱞᱳᱢᱤᱴᱟᱨ ᱟᱨ ᱜᱳᱣᱨᱤ ᱪᱚᱠ ᱢᱮᱱ ᱨᱳᱰ ᱠᱷᱚᱱ ᱫᱚᱠᱠᱷᱤᱱ ᱱᱟᱠᱷᱟ 0 ᱠᱤᱞᱳᱢᱤᱴᱟᱨ᱾ ᱮᱠᱟᱞ ᱛᱮ ᱥᱩᱡᱷᱤ ᱟᱞᱮ ᱯᱟᱱᱤᱰᱩᱵᱤ ᱜᱚᱢᱵᱷᱤᱨ ᱜᱚᱲ ᱡᱟᱛᱨᱟ ᱧᱮᱧᱮᱞ ᱴᱟᱺᱰᱤ᱾ ᱛᱚᱵᱮ ᱵᱟᱰᱟᱭ ᱛᱟᱦᱮᱱ ᱛᱟᱵᱚᱱ ᱢᱟ ᱥᱟᱱᱟᱢ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱟᱞᱮ ᱯᱟᱱᱤᱰᱩᱵᱤ ᱜᱚᱢᱵᱷᱤᱨ ᱜᱚᱲ ᱡᱟᱛᱨᱟ ᱜᱟᱭᱟᱱ ᱧᱮᱧᱮᱞ ᱴᱟᱺᱰᱤ ᱨᱮ ᱦᱟᱹᱛᱤ ᱥᱟᱫᱚᱢ ᱛᱚᱞ ᱫᱚᱦᱚ ᱠᱚ ᱞᱟᱹᱜᱤᱫ ᱥᱮ ᱠᱷᱩᱱᱴᱟᱹᱣ ᱫᱚᱦᱚ ᱠᱚ ᱞᱟᱹᱜᱤᱫ ᱫᱚ ᱱᱟᱯᱟᱭ ᱜᱚᱲᱟ ᱚᱲᱟᱜ ᱨᱮᱭᱟᱜ ᱵᱮᱵᱚᱥᱛᱷᱟ ᱞᱮ ᱫᱚᱦᱚ ᱟᱠᱟᱫᱟ᱾ ᱥᱟᱶ ᱥᱟᱶᱛᱮ ᱦᱟᱺᱰᱤ ᱯᱟᱹᱣᱨᱟᱹ ᱧᱩ ᱵᱩᱞ ᱠᱟᱛᱮ ᱥᱮ ᱯᱤᱞᱪᱩ ᱨᱟᱥᱟ ᱥᱚᱞᱚᱝ ᱠᱟᱛᱮ ᱟᱞᱮ ᱯᱟᱱᱤᱰᱩᱵᱤ ᱜᱚᱢᱵᱷᱤᱨ ᱜᱚᱲ ᱡᱟᱛᱨᱟ ᱴᱟᱺᱰᱤ ᱨᱮ ᱢᱚᱬᱮ ᱢᱚᱠᱟ ᱠᱚᱲᱟᱢ ᱯᱷᱩᱞᱟᱹᱣ ᱠᱟᱛᱮ ᱯᱟᱦᱟᱞᱢᱟᱱᱚᱜ ᱥᱮ ᱠᱟᱹᱴᱩᱵ ᱩᱫᱩᱜ ᱠᱟᱛᱮ ᱢᱟᱥᱛᱟᱱᱚᱜ ᱫᱚ ᱥᱟᱶ ᱥᱟᱶᱛᱮ ᱵᱩᱞ ᱥᱚᱰᱜᱟ ᱠᱟᱛᱮ ᱵᱮᱞᱟ ᱨᱟᱠᱟᱵ ᱫᱷᱟᱹᱵᱤᱡ ᱦᱟᱸᱰᱮ ᱱᱟᱰᱮ ᱮᱦᱮᱨ ᱡᱤᱜᱤ ᱜᱩᱲᱫᱟᱹ ᱵᱟᱲᱟ ᱫᱚ ᱮᱠᱟᱞ ᱠᱷᱟᱱ ᱮᱠᱟᱞ ᱢᱟᱱᱟ ᱵᱟᱨᱚᱱ ᱜᱮᱭᱟ᱾ ᱛᱚᱵᱮ ᱠᱷᱟᱱ ᱫᱮᱞᱟ ᱵᱚᱱ ᱥᱟᱱᱟᱢ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱟᱨᱦᱚᱸ ᱟᱹᱲᱛᱤ ᱵᱟᱹᱲᱛᱤ ᱵᱟᱰᱟᱭ ᱞᱟᱹᱜᱤᱫ ᱛᱮ ᱠᱷᱟᱱ ᱥᱚᱢᱯᱚᱨᱠ ᱛᱟᱵᱚᱱ ᱯᱮ ᱠᱚᱢᱤᱴᱤ ᱜᱚᱢᱠᱮ ᱠᱚ ᱥᱟᱶ᱾ ᱠᱚᱢᱤᱴᱤ ᱜᱚᱢᱠᱮ ᱢᱮᱱᱛᱮ ᱫᱚ ᱢᱟᱱᱚᱛᱟᱱ ᱢᱳᱦᱚᱱ ᱢᱩᱨᱢᱩ, ᱢᱳᱵᱟᱭᱤᱞ ᱱᱟᱢᱵᱟᱨ 9113446462᱾ ᱟᱨᱦᱚᱸᱭ ᱛᱟᱦᱮᱱ ᱠᱟᱱᱟ ᱢᱟᱱᱚᱛᱟᱱ ᱠᱩᱢᱟᱨ ᱠᱤᱥᱠᱩ, ᱢᱳᱵᱟᱭᱤᱞ ᱱᱟᱢᱵᱟᱨ 9079854792᱾ ᱱᱚᱣᱟ ᱠᱤᱱ ᱵᱟᱨᱭᱟ ᱱᱟᱢᱵᱟᱨ ᱨᱮ ᱯᱷᱳᱱ ᱠᱟᱛᱮ ᱡᱟᱦᱟᱱᱟᱜ ᱵᱟᱰᱟᱭ ᱛᱮᱱᱟᱜ ᱛᱟᱦᱮᱱ ᱠᱷᱟᱱ ᱢᱚᱱ ᱠᱩᱥᱤ ᱵᱟᱰᱟᱭ ᱡᱚᱝ ᱛᱟᱵᱚᱱ ᱯᱮ ᱵᱟᱲᱮ᱾ ᱛᱚᱵᱮ ᱠᱷᱟᱱ ᱫᱮᱞᱟ ᱵᱚᱱ ᱥᱟᱱᱟᱢ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱥᱟᱶ ᱥᱟᱶᱛᱮ ᱡᱟᱛᱨᱟ ᱠᱚᱢᱤᱴᱤ ᱯᱮᱲᱟ ᱦᱚᱲ ᱠᱚ ᱟᱨᱦᱚᱸ ᱱᱚᱝᱠᱟ ᱜᱮ ᱥᱮᱸᱜᱮᱞ ᱜᱤᱫᱤ ᱚᱯᱮᱨᱟ ᱡᱟᱛᱨᱟ ᱦᱚᱪᱚᱭ ᱞᱟᱹᱜᱤᱫ ᱞᱚᱜᱚᱱ ᱥᱟᱺᱦᱤᱡ ᱠᱟᱛᱷᱟᱭ ᱛᱟᱵᱚᱱ ᱯᱮ, ᱨᱚᱯᱚᱲ ᱛᱟᱵᱚᱱ ᱯᱮ᱾ ᱥᱮᱸᱜᱮᱞ ᱜᱤᱫᱤ ᱚᱯᱮᱨᱟ ᱨᱮᱭᱟᱜ ᱢᱳᱵᱟᱭᱤᱞ ᱱᱟᱢᱵᱟᱨ ᱫᱚ ᱦᱩᱭᱩᱜ ᱠᱟᱱᱟ 6202724189᱾ ᱫᱚᱥᱟᱨ ᱱᱟᱢᱵᱟᱨ 7484994759᱾ ᱱᱚᱣᱟ ᱠᱤᱱ ᱵᱟᱨᱭᱟ ᱱᱚᱢᱵᱚᱨ ᱨᱮ ᱯᱷᱳᱱ ᱠᱟᱛᱮ ᱥᱮᱸᱜᱮᱞ ᱜᱤᱫᱤ ᱚᱯᱮᱨᱟ ᱫᱚ ᱞᱚᱜᱚᱱ ᱥᱟᱺᱦᱤᱡ ᱵᱩᱠᱤᱝ ᱟᱹᱜᱩᱭ ᱛᱟᱵᱚᱱ ᱯᱮ ᱵᱟᱲᱮ᱾ ᱛᱚᱵᱮ ᱠᱷᱟᱱ ᱫᱮᱞᱟ ᱵᱚᱱ ᱥᱟᱱᱟᱢ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱟᱞᱮ GP club ᱯᱟᱱᱤᱰᱩᱵᱤ ᱜᱟᱢᱵᱷᱤᱨ ᱜᱚᱲ ᱯᱟᱦᱴᱟ ᱥᱮᱫ ᱠᱷᱚᱱᱟᱜ ᱜᱚᱴᱟ ᱢᱤᱫ ᱧᱤᱫᱟᱹ ᱯᱷᱤᱞᱢ ᱥᱤᱱᱮᱢᱟ ᱞᱮᱠᱟ ᱡᱟᱛᱨᱟ ᱧᱮᱞ ᱞᱟᱹᱜᱤᱫ ᱞᱮ ᱱᱮᱣᱛᱟ ᱵᱟᱹᱲᱛᱤᱭᱮᱫ ᱯᱮ᱾ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ ᱤᱝᱨᱟᱡᱤ 27 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ ᱫᱚ ᱧᱩᱦᱩᱢ ᱛᱚᱨᱟ ᱠᱤᱫᱩᱵ ᱫᱟᱠᱟ ᱞᱟᱡ ᱵᱤ ᱡᱚᱢ ᱠᱟᱛᱮ ᱨᱚᱱᱮ ᱵᱚᱱᱮ ᱥᱟᱡᱟᱣ ᱠᱟᱛᱮ ᱵᱮᱸᱜᱟᱲ ᱵᱤᱞᱟᱹᱛᱤ ᱫᱟᱨᱮ ᱨᱮ ᱵᱮᱸᱜᱟᱲ ᱵᱤᱞᱟᱹᱛᱤ ᱟᱠᱟ ᱠᱚ ᱞᱮᱠᱟ ᱴᱷᱟᱢᱯᱟ ᱴᱷᱩᱢᱯᱩ ᱜᱤᱫᱟᱹᱨ ᱯᱤᱫᱟᱹᱨ ᱠᱚ ᱥᱟᱱᱟᱢ ᱴᱚᱝᱠᱚ ᱥᱚᱦᱚᱨ ᱠᱟᱛᱮ ᱟᱨ ᱜᱚᱲᱚᱢ ᱦᱟᱲᱟᱢ ᱵᱩᱲᱦᱤ ᱠᱚ ᱥᱩᱛᱩᱜ ᱠᱟᱛᱮ᱾ ᱴᱷᱤᱠ ᱚᱱᱠᱟ ᱜᱮ ᱰᱟᱸᱰᱟ ᱨᱮ ᱰᱟᱸᱰᱟ ᱯᱮᱨᱮᱡ ᱴᱟᱠᱟ ᱯᱚᱭᱥᱟ ᱴᱷᱮᱢᱟ ᱠᱟᱛᱮ ᱟᱨ ᱦᱚᱨ ᱰᱟᱦᱟᱨ ᱠᱚ ᱪᱤᱭᱟᱹ ᱠᱟᱛᱮ᱾ ᱢᱤᱫ ᱛᱮ ᱢᱤᱫ ᱥᱟᱶᱛᱮ ᱨᱟᱹᱥᱠᱟᱹ ᱜᱮ ᱞᱟᱸᱫᱟ ᱟᱛᱮ᱾ ᱤᱴᱠᱟᱹ ᱦᱚᱴᱚᱨ ᱜᱟᱹᱰᱤ ᱛᱮ ᱠᱤ ᱠᱚᱭ ᱥᱟᱭᱠᱮᱞ ᱛᱮ᱾ ᱟᱨᱦᱚᱸ ᱦᱚᱵᱚᱨ ᱜᱤᱫᱽᱨᱟᱹ ᱦᱚᱵᱚᱨ ᱠᱟᱛᱮ ᱛᱟᱲᱟᱢ ᱜᱤᱫᱽᱨᱟᱹ ᱫᱚ ᱱᱟ ᱵᱟᱪᱷᱟ ᱜᱷᱚᱲᱟ ᱠᱟᱛᱮ ᱠᱟᱵᱟ ᱠᱟᱵᱟ ᱛᱟᱲᱟᱢ ᱛᱮ᱾ ᱫᱚᱢᱮᱞ ᱫᱚᱢᱮᱞ ᱥᱚᱦᱚᱨ ᱥᱮᱴᱮᱨ ᱠᱟᱛᱮ᱾ ᱟᱨᱦᱚᱸ ᱫᱩᱨᱩᱢ ᱫᱩᱨᱩᱢ ᱡᱟᱨᱣᱟ ᱠᱟᱛᱮ ᱱᱟ ᱵᱟᱪᱷᱟ᱾ ᱟᱞᱮ ᱯᱟᱱᱤᱰᱩᱵᱤ ᱜᱟᱢᱵᱷᱤᱨᱜᱚᱲ ᱡᱟᱛᱨᱟ ᱜᱟᱭᱟᱱ ᱧᱮᱧᱮᱞ ᱴᱟᱺᱰᱤ ᱫᱚᱵᱚᱱ ᱥᱟᱹᱠᱷᱤ ᱥᱚᱵᱷᱟᱭᱟ ᱵᱟᱲᱮ᱾ ᱢᱟᱥᱮ ᱢᱟᱨᱮ ᱪᱤᱱᱦᱟᱹᱯ ᱢᱮᱱ ᱛᱤᱧ ᱥᱟᱸᱜᱟᱛᱟᱢ ᱠᱟᱱ᱾ ᱫᱩᱞᱟᱹᱲᱟ ᱢᱟᱭᱟᱢ ᱜᱮ ᱡᱤᱣᱤ ᱯᱮᱨᱮᱡ᱾ ᱥᱟᱸᱜᱟᱛ ᱡᱷᱚᱢᱚᱨ ᱡᱷᱚᱢᱚᱨ ᱫᱩᱞᱟᱹᱲᱤᱧ ᱡᱟᱹᱲᱤᱭᱟᱢᱟ᱾